ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱯᱟᱱᱚᱥᱚᱠᱷᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱯᱟᱱᱚᱥᱚᱠᱷᱤ ᱴᱩᱰᱩ ᱟᱨ ᱵᱟᱞᱤᱠᱟ ᱢᱩᱨᱢᱩ᱾ ᱜᱟᱰᱟ ᱟᱲᱮ ᱟᱲᱮ ᱛᱮ ᱦᱚᱭ ᱛᱮ ᱞᱟᱲᱟ ᱠᱟᱥᱤ ᱜᱮᱞᱮ ᱞᱮᱜᱮ ᱞᱮᱜᱮ, ᱦᱚᱭ ᱛᱮ ᱞᱟᱲᱟ ᱠᱟᱥᱤ ᱜᱮᱞᱮ ᱞᱮᱜᱮ ᱞᱮᱜᱮ᱾ ᱟᱸᱡᱚᱢ ᱠᱮᱫ ᱛᱟᱵᱚᱱᱟᱯᱮ ᱯᱟᱱᱩᱥᱩᱠᱷᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱟᱱᱩᱥᱩᱠᱷᱤ ᱴᱩᱰᱩ ᱟᱨ ᱵᱟᱞᱤᱠᱟ ᱢᱩᱨᱢᱩ᱾ ᱟᱨ ᱢᱤᱫ ᱜᱷᱟᱹᱲᱤᱠ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱵᱟᱝᱞᱟᱫᱮᱥ ᱟᱨ ᱯᱚᱪᱷᱤᱢ ᱵᱟᱝᱞᱟ ᱥᱟᱹᱢᱩᱫᱤᱭᱟᱹ ᱮᱞᱟᱠᱟ ᱨᱮ ᱛᱮᱦᱮᱧ ᱛᱟᱞᱟ ᱧᱤᱫᱟᱹ ᱦᱚᱭ ᱫᱟᱜ ᱨᱮᱢᱟᱞ ᱫᱚ ᱛᱟᱹᱯᱤᱧᱚᱜ ᱨᱮᱭᱟᱜ ᱢᱮᱱᱟᱜᱼᱟ᱾ ᱩᱱ ᱚᱠᱛᱮ ᱦᱚᱭ ᱫᱟᱜ ᱨᱮᱭᱟᱜ ᱛᱟᱹᱯᱤᱥ ᱫᱚ ᱢᱤᱢᱤᱫ ᱜᱷᱟᱱᱴᱟ ᱨᱮ 120 ᱠᱤᱞᱳᱢᱤᱴᱟᱨ ᱛᱟᱦᱮᱱᱟ᱾ ᱦᱚᱭ ᱦᱤᱸᱥᱤᱫ ᱫᱚᱯᱛᱚᱨ ᱮ ᱢᱮᱱ ᱟᱠᱟᱫᱟ, ᱟᱹᱰᱤ ᱜᱮ ᱛᱟᱹᱯᱤᱥ ᱦᱚᱭ ᱫᱟᱜ ᱨᱮᱢᱟᱞ ᱫᱚ ᱩᱛᱛᱚᱨ ᱟᱨ ᱫᱚᱠᱠᱷᱤᱱ 24 ᱯᱚᱨᱜᱚᱱᱟ ᱨᱮ 100 ᱠᱷᱚᱱ 110 ᱠᱤᱞᱳᱢᱤᱴᱟᱨ ᱛᱟᱹᱯᱤᱥ ᱛᱮ ᱵᱟᱦᱟᱣ ᱯᱟᱨᱚᱢᱚᱜᱼᱟ᱾ ᱦᱩᱜᱽᱞᱤ, ᱠᱳᱞᱠᱟᱛᱟ, ᱯᱩᱨᱩᱵ ᱢᱮᱫᱽᱱᱤᱯᱩᱨ ᱟᱨ ᱦᱟᱣᱲᱟ ᱨᱮ ᱛᱮᱦᱮᱧᱟᱜ ᱦᱚᱭ ᱫᱟᱜ ᱨᱮᱭᱟᱜ ᱛᱟᱹᱯᱤᱥ ᱢᱤᱢᱤᱫ ᱜᱷᱟᱱᱴᱟ ᱨᱮ 80 ᱠᱤᱞᱳᱢᱤᱴᱟᱨ ᱨᱮ ᱥᱮᱴᱮᱨᱚᱜᱼᱟ᱾ ᱢᱩᱪᱟᱹᱫ ᱠᱷᱚᱵᱚᱨ ᱨᱮ ᱵᱟᱰᱟᱭ ᱧᱟᱢ ᱟᱠᱟᱱᱟ, ᱵᱟᱝᱞᱟᱫᱮᱥ ᱨᱮᱭᱟᱜ ᱠᱷᱮᱯᱩᱯᱟᱲᱟ ᱟᱨ ᱥᱟᱜᱚᱨᱫᱤᱯ ᱛᱟᱞᱟᱢᱟᱞᱟ ᱮᱞᱟᱠᱟ ᱨᱮ ᱱᱚᱣᱟ ᱦᱚᱭ ᱫᱟᱜ ᱫᱚ ᱛᱟᱹᱯᱤᱧᱚᱜ ᱨᱮᱭᱟᱜ ᱟᱥᱣᱟᱥ ᱢᱮᱱᱟᱜᱼᱟ᱾ ᱛᱮᱦᱮᱧ ᱫᱚ ᱩᱛᱛᱚᱨ ᱫᱚᱠᱠᱷᱤᱱ 24 ᱯᱚᱨᱜᱚᱱᱟ, ᱯᱩᱨᱩᱵ ᱢᱮᱫᱽᱱᱤᱯᱩᱨ, ᱠᱳᱞᱠᱟᱛᱟ ᱟᱨ ᱦᱟᱣᱲᱟ ᱨᱮ ᱡᱟᱰᱟᱢ ᱫᱟᱜ ᱡᱟᱹᱲᱤ ᱨᱮᱭᱟᱜ ᱟᱨᱟᱜ ᱥᱚᱱᱛᱚᱨ ᱵᱟᱨᱛᱮ ᱡᱟᱹᱨᱤ ᱟᱠᱟᱱᱟ᱾ ᱯᱩᱨᱩᱵ ᱵᱚᱨᱫᱷᱚᱢᱟᱱ, ᱯᱚᱪᱷᱤᱢ ᱢᱮᱫᱽᱱᱤᱯᱩᱨ ᱟᱨ ᱱᱚᱫᱤᱭᱟ ᱨᱮᱭᱟᱜ ᱢᱤᱢᱤᱫ ᱢᱤᱫ ᱵᱟᱨ ᱮᱞᱟᱠᱟ ᱨᱮ ᱫᱷᱩᱯᱟᱹᱴ ᱫᱟᱜ ᱡᱟᱹᱲᱤ ᱨᱮᱭᱟᱜ ᱥᱟᱥᱟᱝ ᱥᱚᱛᱚᱨ ᱵᱟᱨᱛᱮ ᱡᱟᱹᱨᱤ ᱟᱠᱟᱱᱟ᱾ ᱠᱳᱞᱠᱟᱛᱟ ᱩᱰᱟᱹᱱ ᱜᱷᱟᱹᱴᱤ ᱟᱢᱞᱟᱦᱟ ᱫᱚ ᱜᱟᱯᱟ ᱥᱮᱛᱟᱜ 9 ᱵᱟᱡᱮ ᱦᱟᱹᱵᱤᱡ ᱛᱮ ᱥᱟᱱᱟᱢ ᱞᱮᱠᱟᱱ ᱩᱰᱟᱹᱱ ᱩᱰᱟᱹᱣ ᱦᱤᱡᱩᱜ ᱥᱮᱱᱚᱜ ᱨᱮ ᱵᱚᱱᱫ ᱫᱚᱦᱚ ᱨᱮᱭᱟᱜ ᱮ ᱜᱚᱴᱟᱣ ᱟᱠᱟᱫᱟ᱾ ᱡᱚᱛᱚ ᱢᱤᱞᱟᱹᱣ ᱠᱟᱛᱮ ᱢᱳᱴ 394 ᱜᱚᱴᱮᱱ ᱩᱰᱟᱹᱱ ᱟᱬᱜᱚᱱ ᱟᱨ ᱩᱰᱟᱹᱣ ᱵᱚᱱᱫᱚ ᱛᱟᱦᱮᱱᱟ᱾ ᱦᱚᱭ ᱫᱟᱜ ᱨᱮᱢᱟᱞ ᱨᱮᱭᱟᱜ ᱥᱚᱱᱛᱚᱨ ᱵᱟᱨᱛᱮ ᱞᱮᱠᱟᱛᱮ ᱯᱩᱨᱩᱵ ᱨᱮᱞ ᱨᱮᱭᱟᱜ ᱥᱤᱭᱟᱞᱫᱟ ᱰᱤᱵᱷᱤᱥᱚᱱ ᱛᱮᱦᱮᱧ ᱟᱨ ᱜᱟᱯᱟ ᱡᱚᱛᱚ ᱨᱮ 48 ᱜᱚᱴᱮᱱ EMU local ᱮ ᱵᱟᱹᱛᱤᱞ ᱟᱠᱟᱫᱟ᱾ ᱦᱚᱭ ᱫᱟᱜ ᱨᱮᱢᱟᱞ ᱡᱟᱸᱜᱮ ᱫᱟᱨᱟᱢ ᱨᱮ ᱧᱩᱢᱟᱱᱟᱜ ᱥᱚᱱᱛᱚᱨ ᱟᱱᱟᱜ ᱵᱮᱵᱚᱥᱛᱟ ᱠᱚ ᱯᱩᱨᱟᱹᱣ ᱟᱠᱟᱫᱟ᱾ ᱜᱟᱝᱱᱟᱹᱭ ᱨᱮ ᱯᱷᱮᱨᱤ ᱯᱟᱱᱟᱨᱚᱢ ᱵᱚᱱᱫᱚ ᱢᱮᱱᱟᱜᱼᱟ᱾ ᱠᱳᱞᱠᱟᱛᱟ ᱯᱩᱞᱤᱥ ᱟᱨ ᱱᱟᱜᱟᱨ ᱢᱟᱱᱰᱮᱨ ᱫᱚ ᱧᱩᱢᱟᱱᱟᱜ ᱠᱚᱱᱴᱨᱳᱞ ᱨᱩᱢ ᱮ ᱠᱷᱩᱞᱟᱹᱣ ᱟᱠᱟᱫᱟ᱾ ᱠᱳᱞᱠᱟᱛᱟ ᱯᱩᱞᱤᱥᱟᱜ ᱠᱚᱱᱴᱨᱳᱞ ᱨᱩᱢ ᱨᱮᱭᱟᱜ ᱱᱚᱢᱵᱚᱨ ᱫᱚ ᱠᱟᱱᱟ 9432610428 ᱟᱨ 9432610429᱾ ᱞᱟᱞᱵᱟᱡᱟᱨ ᱨᱮ ᱤᱱᱴᱤᱜᱨᱮᱴᱮᱰ ᱠᱚᱱᱴᱨᱳᱞ ᱨᱩᱢ ᱡᱷᱤᱡ ᱟᱠᱟᱱᱟ᱾ ᱱᱚᱣᱟ ᱨᱮ ᱯᱩᱞᱤᱥ ᱪᱷᱟᱰᱟ ᱦᱚᱸ ᱫᱚᱢᱠᱚᱞ, ᱯᱩᱨᱚᱥᱚᱵᱷᱟ, ᱯᱩᱨᱛᱚ ᱫᱚᱯᱛᱚᱨ, CSC ᱟᱨ NDRF ᱯᱨᱚᱛᱤᱱᱤᱫᱷᱤ ᱠᱚ ᱛᱟᱦᱮᱱᱟ᱾ ᱦᱚᱭ ᱫᱟᱜ ᱡᱟᱸᱜᱮ ᱫᱟᱨᱟᱢ ᱨᱮ ᱠᱳᱞᱠᱟᱛᱟ ᱯᱩᱞᱤᱥ ᱨᱮᱱ ᱫᱚᱨᱞᱚᱭ ᱡᱟᱸᱜᱮ ᱫᱟᱨᱟᱢ ᱯᱷᱟᱹᱫᱟᱜ 15 ᱜᱚᱴᱮᱱ ᱫᱚᱞ ᱫᱚ ᱥᱟᱯᱲᱟᱣ ᱜᱮ ᱢᱮᱱᱟᱜᱼᱟ᱾ ᱢᱤᱫᱴᱮᱱ ᱩᱪᱷᱟᱹᱱ, ᱥᱟᱹᱢᱩᱫᱤᱭᱟᱹ ᱦᱚᱭ ᱫᱟᱜ ᱨᱮᱢᱟᱞ ᱨᱮᱭᱟᱜ ᱦᱟᱞᱮᱱᱟᱜ ᱯᱚᱨᱤᱥᱛᱷᱤᱛᱤ ᱵᱟᱵᱚᱫ ᱛᱮᱱᱟᱜ ᱟᱯᱰᱮᱴ ᱫᱚ ᱧᱤᱫᱟᱹ 11 ᱵᱟᱡᱮ ᱠᱷᱚᱱ ᱡᱟᱣ ᱢᱤᱢᱤᱫ ᱜᱷᱚᱱᱴᱟ ᱨᱮ ᱟᱠᱟᱥᱵᱟᱱᱤ ᱠᱷᱚᱱ ᱩᱪᱷᱟᱹᱱᱚᱜᱼᱟ᱾ ᱱᱚᱣᱟ ᱫᱚ ᱜᱤᱛᱟᱧᱡᱚᱞᱤ 107 FM gold, Akashvani ᱢᱳᱭᱛᱨᱤ ᱟᱨ DTH Bangla ᱯᱚᱨᱤᱥᱮᱵᱟ ᱥᱟᱶᱛᱮ ᱟᱠᱟᱥᱵᱟᱱᱤ ᱨᱮᱭᱟᱜ ᱥᱳᱥᱟᱞ ᱢᱤᱰᱤᱭᱟ ᱯᱮᱡᱽ ᱠᱚᱨᱮ ᱦᱚᱸ ᱱᱚᱣᱟ ᱟᱯᱰᱮᱴ ᱫᱚ ᱟᱸᱡᱚᱢ ᱧᱟᱢᱚᱜᱼᱟ᱾ ᱞᱳᱠᱥᱚᱵᱷᱟ ᱵᱟᱪᱷᱱᱟᱣ ᱨᱮᱭᱟᱜ ᱮᱭᱟᱭ ᱛᱟᱦᱟ ᱢᱩᱪᱟᱹᱫ ᱫᱷᱟᱯ ᱨᱮᱭᱟᱜ ᱵᱷᱳᱴ ᱯᱨᱚᱪᱟᱨ ᱫᱚ ᱱᱤᱛᱚᱜ ᱟᱹᱰᱤ ᱜᱮ ᱛᱟᱹᱯᱤᱥ ᱟᱠᱟᱱᱟ᱾ ᱥᱟᱱᱟᱢ ᱫᱚᱞ ᱨᱮᱱ ᱤᱯᱤᱞ ᱯᱨᱚᱪᱟᱨ ᱠᱚ ᱢᱤᱴᱤᱝ ᱢᱤᱪᱷᱤᱞ, ᱫᱤᱥᱩᱣᱟᱹ ᱥᱚᱵᱷᱟ ᱛᱟᱞᱟᱛᱮ ᱵᱷᱳᱴᱟᱨ ᱠᱚᱣᱟᱜ ᱢᱚᱱ ᱡᱤᱛᱟᱹᱣ ᱨᱮᱭᱟᱜ ᱠᱚ ᱠᱩᱨᱩᱢᱩᱴᱩᱭᱮᱫ ᱠᱟᱱᱟ᱾ ᱯᱩᱨᱩᱫᱷᱩᱞ BJP leader ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱩᱛᱛᱚᱨ ᱯᱨᱚᱫᱮᱥ ᱨᱮᱭᱟᱜ ᱢᱤᱨᱡᱟᱯᱩᱨ ᱨᱮ ᱢᱤᱫᱴᱮᱱ ᱫᱤᱥᱩᱣᱟᱹ ᱥᱚᱵᱷᱟ ᱨᱮ ᱥᱮᱞᱮᱫ ᱞᱮᱱ ᱛᱟᱦᱮᱱᱟ᱾ ᱩᱱᱤ ᱫᱚᱭ ᱢᱮᱱ ᱠᱮᱫᱟ, ᱥᱚᱴᱷᱤᱠ ᱱᱤᱛᱤ ᱠᱚ ᱠᱟᱨᱚᱱᱟᱜ ᱛᱮ ᱛᱮᱥᱟᱨ ᱫᱷᱟᱣ BJP ᱟᱹᱭᱩᱨ ᱥᱚᱛᱚᱜ ᱥᱚᱨᱠᱟᱨ ᱵᱮᱱᱟᱣ ᱰᱟᱦᱟᱨ ᱨᱮ ᱢᱮᱱᱟᱜᱼᱟ᱾ ᱞᱳᱠᱥᱚᱵᱷᱟ ᱵᱟᱪᱷᱱᱟᱣ ᱨᱮᱭᱟᱜ ᱛᱩᱨᱩᱭᱟᱜ ᱫᱷᱟᱯ ᱨᱮ 58 ᱜᱚᱴᱮᱱ ᱥᱤᱴ ᱨᱮ ᱜᱚᱲ ᱨᱮ 61 ᱥᱟᱭᱦᱤᱸᱥ ᱠᱷᱚᱱ ᱦᱚᱸ ᱵᱟᱹᱲᱛᱤ ᱵᱷᱳᱴ ᱦᱩᱭ ᱟᱠᱟᱱᱟ᱾ ᱛᱚᱵᱮ ᱥᱟᱱᱟᱢ ᱠᱷᱚᱱ ᱵᱟᱹᱲᱛᱤ 80 ᱥᱟᱭᱦᱤᱸᱥ ᱵᱷᱳᱴ ᱯᱚᱪᱷᱤᱢ ᱵᱟᱝᱞᱟ ᱨᱮ ᱦᱩᱭ ᱟᱠᱟᱱᱟ᱾ ᱤᱱᱟᱹ ᱛᱟᱭᱚᱢ ᱜᱮ ᱢᱮᱱᱟᱜᱼᱟ ᱳᱰᱤᱥᱟ, ᱱᱚᱰᱮ 71 ᱥᱟᱭᱦᱤᱸᱥ ᱵᱷᱳᱴ ᱦᱩᱭ ᱟᱠᱟᱱᱟ᱾ ᱦᱚᱞᱟ ᱛᱩᱨᱩᱭᱟᱜ ᱫᱷᱟᱯ ᱨᱮ ᱯᱚᱪᱷᱤᱢ ᱵᱟᱝᱞᱟ ᱨᱮ ᱤᱨᱟᱹᱞ ᱜᱚᱴᱮᱱ ᱥᱤᱴ ᱨᱮ, ᱩᱛᱛᱚᱨ ᱯᱨᱚᱫᱮᱥ ᱨᱮ 14 ᱜᱚᱴᱮᱱ, ᱦᱚᱨᱤᱭᱟᱱᱟ ᱨᱮ 10 ᱜᱚᱴᱮᱱ, ᱵᱤᱦᱟᱨ ᱨᱮ ᱤᱨᱟᱹᱞ, ᱫᱤᱞᱞᱤ ᱨᱮ ᱮᱭᱟᱭ, ᱳᱰᱤᱥᱟ ᱨᱮ ᱛᱩᱨᱩᱭ, ᱡᱷᱟᱲᱠᱷᱚᱸᱰ ᱨᱮ ᱯᱩᱱ ᱟᱨ ᱡᱚᱢᱢᱩ ᱠᱟᱥᱢᱤᱨ ᱨᱮ ᱢᱤᱫᱴᱮᱱ ᱥᱤᱴ ᱨᱮ ᱵᱷᱳᱴ ᱦᱩᱭ ᱟᱠᱟᱱᱟ᱾ ᱫᱤᱞᱞᱤ ᱨᱮᱭᱟᱜ ᱦᱟᱥᱯᱟᱛᱟᱞ ᱨᱮ ᱦᱟᱞᱮ ᱡᱟᱱᱟᱢ ᱜᱤᱫᱽᱨᱟᱹ ᱠᱚ ᱥᱮᱸᱜᱮᱞ ᱠᱟᱸᱰ ᱛᱮ ᱜᱚᱡ ᱜᱷᱚᱴᱚᱱᱟ ᱨᱮ ᱥᱚᱦᱚᱫ ᱨᱟᱡᱽᱡᱚᱯᱟᱞ ᱵᱷᱤ ᱠᱮ ᱥᱟᱠᱥᱮᱱᱟ ᱫᱚ ᱥᱤᱨᱟᱹ ᱥᱚᱪᱤᱵᱽ ᱪᱮᱛᱟᱱ ᱫᱷᱟᱯ ᱤᱱᱠᱩᱭᱟᱨᱤ ᱨᱮᱭᱟᱜ ᱮ ᱦᱩᱠᱩᱢ ᱟᱠᱟᱣᱫᱮᱭᱟ᱾ ᱚᱱᱟ ᱥᱟᱶᱛᱮ ᱩᱱᱤ ᱫᱚ ᱯᱩᱞᱤᱥ ᱠᱚᱢᱤᱥᱚᱱᱟᱨ ᱦᱚᱸ ᱞᱟᱹᱠᱛᱤᱭᱟᱱᱟᱜ ᱥᱟᱱᱟᱢ ᱞᱮᱠᱟᱱ ᱵᱮᱵᱚᱥᱛᱟ ᱯᱩᱨᱟᱹᱣ ᱨᱮᱭᱟᱜ ᱮ ᱦᱩᱠᱩᱢ ᱟᱠᱟᱣᱫᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱮᱸᱜᱮᱞ ᱠᱟᱸᱰ ᱨᱮ ᱜᱚᱡ ᱟᱠᱟᱱ ᱟᱨ ᱜᱩᱡᱽᱨᱟᱴ ᱨᱟᱡᱽᱠᱳᱴ ᱨᱮᱭᱟᱜ ᱜᱮᱢᱤᱝ ᱡᱳᱱ ᱨᱮ ᱥᱮᱸᱜᱮᱞ ᱠᱟᱸᱰ ᱛᱮ ᱜᱚᱡ ᱟᱠᱟᱱ ᱠᱚᱨᱮᱱ ᱜᱷᱟᱨᱚᱸᱡᱽ ᱦᱚᱲ 2 ᱞᱟᱠᱷ ᱠᱟᱛᱮ ᱴᱟᱠᱟ ᱜᱚᱲᱚ ᱮᱢᱟ ᱠᱚ ᱨᱮᱭᱟᱜ ᱠᱟᱛᱷᱟᱭ ᱞᱟᱹᱭ ᱥᱚᱫᱚᱨ ᱟᱠᱟᱫᱟ᱾ ᱢᱮᱱᱛᱚᱨᱟ ᱜᱟᱱᱚᱜᱼᱟ, ᱫᱤᱞᱞᱤ ᱨᱮᱭᱟᱜ ᱵᱤᱵᱮᱠ ᱵᱤᱦᱟᱨ ᱮᱞᱟᱠᱟ ᱨᱮ ᱢᱤᱫᱴᱮᱱ ᱜᱤᱫᱽᱨᱟᱹ ᱠᱚᱣᱟᱜ ᱦᱟᱥᱯᱟᱛᱟᱞ ᱨᱮ ᱦᱚᱞᱟᱱᱚᱜ ᱢᱤᱫ ᱵᱚᱛᱚᱨᱟᱱᱟᱜ ᱥᱮᱸᱜᱮᱞ ᱠᱟᱸᱰ ᱛᱮ ᱛᱩᱨᱩᱭ ᱜᱚᱴᱮᱱ ᱵᱟᱞᱮ ᱜᱤᱫᱽᱨᱟᱹ ᱠᱚ ᱜᱚᱡ ᱟᱠᱟᱱᱟ ᱟᱨ ᱠᱚᱢ ᱠᱟᱛᱮ 12 ᱡᱚᱱᱟ ᱠᱚ ᱜᱷᱟᱹᱞ ᱟᱠᱟᱱᱟ᱾ ᱚᱱᱛᱮ ᱮᱴᱟᱜ ᱟᱨ ᱢᱤᱫᱴᱮᱱ ᱜᱷᱚᱴᱱᱟ ᱨᱮ ᱦᱚᱞᱟᱱᱚᱜ ᱟᱹᱭᱩᱵ ᱜᱩᱡᱽᱨᱟᱴ ᱨᱮᱭᱟᱜ ᱨᱟᱡᱽᱠᱳᱴ ᱥᱚᱦᱚᱨ ᱨᱮ ᱴᱤᱟᱨᱯᱤ ᱜᱮᱢᱤᱝ ᱡᱳᱱ ᱨᱮ ᱵᱷᱚᱭᱚᱱ ᱥᱮᱸᱜᱮᱞ ᱠᱟᱸᱰ ᱛᱮ 12 ᱡᱚᱱᱟ ᱜᱤᱫᱽᱨᱟᱹ ᱥᱟᱶᱛᱮ ᱢᱳᱴ 35 ᱡᱚᱱᱟ ᱠᱚ ᱜᱚᱡ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱤᱧᱟᱹᱜ ᱧᱩᱛᱩᱢ ᱥᱤᱨᱚᱢ ᱥᱚᱨᱮᱱ, ᱩᱢᱮᱨ 18 ᱥᱮᱨᱢᱟ᱾ ᱤᱧ ᱫᱚ ᱱᱮᱥ ᱜᱮ ᱯᱳᱭᱞᱳ ᱫᱷᱟᱣ ᱵᱷᱳᱴ ᱤᱧ ᱮᱢᱟ᱾ ᱟᱯᱮ ᱥᱟᱱᱟᱢ ᱠᱚ ᱱᱤᱭᱟᱹ ᱵᱷᱳᱴ ᱯᱚᱨᱚᱵᱽ ᱨᱮ ᱥᱮᱞᱮᱫᱚᱜ ᱛᱟᱵᱚᱱ ᱯᱮ᱾ ᱱᱤᱡᱮᱨᱟᱜ ᱵᱷᱳᱴ ᱱᱤᱡᱮ ᱜᱮ ᱮᱢ ᱠᱟᱛᱮ ᱫᱤᱥᱩᱣᱟᱹᱨᱤ ᱵᱚᱱ ᱠᱮᱴᱮᱡ ᱠᱟᱜ ᱢᱟ᱾ ᱱᱤᱡᱮᱨᱟᱜ ᱠᱩᱥᱤ ᱞᱮᱠᱟᱛᱮ ᱢᱟᱲᱛᱮ ᱠᱚ ᱵᱟᱪᱷᱚᱱ ᱠᱟᱛᱮ ᱫᱤᱥᱚᱢ ᱞᱟᱦᱟᱱᱛᱤ ᱨᱮᱱᱟᱜ ᱠᱟᱹᱢᱤ ᱨᱮ ᱫᱮ ᱞᱟᱦᱟ ᱦᱤᱡᱩᱜ ᱢᱟ᱾ ᱱᱤᱛᱚᱜ ᱫᱚ ᱟᱸᱡᱚᱢ ᱛᱟᱵᱚᱱ ᱯᱮ ᱫᱟᱥᱚᱨᱚᱛᱷᱤ ᱢᱟᱹᱡᱷᱤᱭᱟᱜ ᱚᱞ ᱠᱟᱹᱦᱱᱤ ᱫᱟᱨᱮ᱾ ᱦᱚᱞᱟ ᱠᱷᱚᱱ ᱨᱩᱯᱟᱹᱭ ᱦᱟᱲᱟᱢ ᱪᱮᱫ ᱜᱮ ᱵᱟᱭ ᱡᱚᱢ ᱮᱫᱟ᱾ ᱚᱠᱚᱭ ᱥᱟᱞᱟᱜ ᱦᱚᱸ ᱵᱟᱭ ᱨᱚᱲ ᱮᱫᱟ᱾ ᱢᱩᱞᱤᱱ ᱢᱟᱪᱷᱟ ᱟᱫᱚᱢ ᱫᱚ ᱵᱟᱲᱜᱮ ᱠᱚᱪᱟᱨᱮ, ᱟᱫᱚᱢ ᱫᱚ ᱵᱟᱜᱟᱱ ᱨᱮᱱᱟᱝ ᱫᱟᱨᱮ ᱨᱮᱭ ᱴᱷᱮᱥᱟ ᱠᱚᱜ ᱠᱟᱱᱟ᱾ ᱟᱨ ᱚᱲᱟᱜ ᱮ ᱦᱤᱡᱩᱜ ᱠᱷᱟᱱ ᱢᱟ ᱯᱟᱨᱠᱚᱢ ᱨᱮᱭ ᱜᱤᱛᱤᱡ ᱡᱟᱞᱟᱫ ᱜᱚᱫᱚᱜ ᱠᱟᱱᱟ᱾ ᱱᱚᱛᱮ ᱟᱡᱨᱮᱱ ᱜᱤᱫᱽᱨᱟᱹ ᱥᱚᱢᱟᱭ ᱫᱚ ᱯᱮᱲᱟ ᱯᱟᱹᱣᱨᱟᱹ ᱱᱮᱣᱛᱟ ᱵᱟᱨᱛᱮ ᱵᱷᱚᱡᱽ ᱴᱚᱡᱽ ᱨᱮᱱᱟᱝ ᱵᱮᱯᱟᱨ ᱥᱮᱯᱟᱨ ᱛᱮᱭ ᱠᱟᱹᱨᱤᱜᱷᱟᱢ ᱪᱟᱵᱟᱣ ᱟᱠᱟᱱᱟ᱾ ᱠᱤᱢᱤᱱ ᱛᱮᱫ ᱦᱚᱸ ᱜᱷᱟᱨᱚᱸᱡᱽ ᱠᱟᱹᱢᱤ ᱥᱟᱶ ᱥᱟᱶᱛᱮ ᱟᱡ ᱡᱟᱶᱟᱭᱮ ᱜᱚᱲᱚᱣᱟᱭ ᱠᱟᱱᱟ᱾ ᱟᱨ ᱜᱚᱲᱚᱢ ᱠᱚᱲᱟ ᱜᱚᱲᱚᱢ ᱠᱩᱲᱤ ᱛᱟᱠᱚ ᱢᱟ ᱯᱷᱳᱱ ᱨᱮ ᱵᱮᱥᱛᱚ᱾ ᱟᱠᱚᱨᱮᱱ ᱜᱟᱛᱮ ᱠᱚ ᱥᱟᱞᱟᱜ ᱱᱟᱱᱟ ᱦᱩᱱᱟᱹᱨ ᱠᱚ ᱛᱷᱩᱛᱤ ᱨᱚᱯᱚᱲᱟ, ᱛᱟᱭᱚᱢ ᱫᱟᱨᱟᱢ ᱨᱮᱱᱟᱝ ᱠᱚ ᱯᱞᱮᱱ ᱵᱟᱲᱟᱭᱟ᱾ ᱵᱟᱯᱞᱟ ᱨᱮ ᱚᱠᱚᱭ ᱚᱠᱟ ᱞᱮᱠᱟ ᱠᱚ ᱥᱟᱡᱟᱜᱼᱟ, ᱪᱮᱫ ᱞᱮᱠᱟ ᱠᱚ ᱮᱱᱮᱡᱼᱟ, ᱪᱮᱫ ᱞᱮᱠᱟ ᱠᱚ ᱯᱷᱩᱨᱛᱤᱭᱟ, ᱚᱱᱟ ᱠᱚ ᱨᱮᱱᱟᱝ᱾ ᱢᱮᱱᱠᱷᱟᱱ ᱨᱩᱯᱟᱹᱭ ᱦᱟᱲᱟᱢᱟᱜ ᱢᱚᱱᱮ ᱡᱤᱣᱤ ᱨᱮ ᱥᱟᱹᱱᱛᱤ ᱵᱟᱹᱱᱩᱜᱼᱟ᱾ ᱫᱚᱢᱮ ᱠᱚᱥᱴᱚᱭ ᱧᱟᱢ ᱮᱫᱟ᱾ ᱜᱚᱲᱚᱢ ᱠᱩᱲᱤ ᱠᱚ ᱡᱟᱶᱟᱭᱮ ᱠᱟᱱ ᱨᱮᱦᱚᱸ ᱢᱩᱢᱩᱭᱩᱫ ᱟᱠᱟᱱᱟᱭ᱾ ᱢᱤᱫᱴᱟᱝ ᱩᱞ ᱫᱟᱨᱮ ᱨᱮ ᱴᱷᱮᱥᱟ ᱠᱟᱛᱮ ᱡᱟᱹᱯᱤᱫ ᱟᱠᱟᱫᱟᱭ᱾ ᱪᱮᱫ ᱱᱟᱯᱟᱭ ᱯᱨᱚᱠᱤᱛᱤ! ᱩᱞ, ᱠᱟᱱᱴᱷᱟᱲ, ᱠᱩᱫ, ᱟᱸᱡᱤᱨ, ᱛᱟᱞᱮ, ᱠᱷᱤᱡᱩᱨ, ᱰᱤᱰᱷᱚᱲᱤ, ᱥᱤᱨᱤᱥ, ᱠᱟᱹᱣᱦᱟᱹ, ᱱᱤᱢ, ᱡᱚᱡᱚ, ᱮᱫᱮᱞ, ᱢᱩᱨᱩᱫ, ᱠᱟᱥᱢᱟᱨ, ᱠᱟᱨᱟᱢ ᱮᱢᱟᱱ ᱫᱮᱥᱤ ᱫᱟᱨᱮ ᱛᱮ ᱯᱮᱨᱮᱡ᱾ ᱰᱟᱹᱨ ᱰᱟᱹᱨ ᱨᱮ ᱱᱟᱱᱟ ᱦᱩᱱᱟᱹᱨ ᱪᱮᱬᱮ ᱠᱚ ᱥᱮᱨᱮᱧ ᱵᱟᱲᱟᱭᱮᱫᱟ, ᱛᱩᱠᱟᱹ ᱵᱟᱲᱟᱭᱮᱫᱟ᱾ ᱛᱩᱲ ᱠᱚ, ᱠᱟᱠᱲᱟ ᱠᱚᱠᱚ ᱫᱚᱱ ᱵᱟᱲᱟᱭᱮᱫᱟ᱾ ᱨᱟᱜᱟᱥ ᱨᱚᱜᱚᱥ ᱚᱠᱚᱭᱟᱜ ᱛᱟᱲᱟᱢ ᱛᱮᱪᱚ ᱨᱩᱯᱟᱹᱭ ᱦᱟᱲᱟᱢᱮ ᱮᱵᱷᱮᱱ ᱜᱚᱫ ᱮᱱᱟ᱾ ᱵᱮᱸᱜᱮᱫ ᱜᱚᱫ ᱠᱮᱫᱟᱭ᱾ ᱢᱤᱫᱴᱟᱝ ᱦᱚᱲᱮ ᱧᱮᱞ ᱧᱟᱢ ᱠᱮᱫᱮᱭᱟ᱾ ᱩᱱᱤ ᱦᱚᱲᱮ ᱢᱮᱱ ᱜᱚᱫ ᱠᱮᱫᱟ, "ᱪᱤᱞᱤ ᱦᱳ ᱵᱟᱹᱯᱩ ᱦᱟᱲᱟᱢ, ᱱᱚᱰᱮ ᱫᱟᱨᱮ ᱨᱮ ᱴᱷᱮᱥᱟ ᱠᱟᱛᱮᱫ ᱪᱮᱫ ᱮᱢ ᱜᱩᱱᱤ ᱵᱷᱟᱹᱵᱤᱜ ᱠᱟᱱᱟ? ᱵᱟᱹᱥᱭᱟᱹᱢ ᱫᱚᱢ ᱡᱚᱢ ᱟᱠᱟᱫᱟ ᱥᱮ ᱵᱟᱝ?" ᱨᱩᱯᱟᱹᱭ: "ᱟᱢ ᱫᱚ ᱚᱠᱚᱭ ᱠᱟᱱᱟᱢ ᱦᱳ?" ᱫᱟᱨᱮ ᱵᱮᱯᱟᱨᱤ: "ᱤᱧ ᱫᱚ ᱫᱟᱨᱮ ᱵᱮᱯᱟᱨᱤ ᱠᱟᱹᱱᱟᱹᱧ ᱵᱟᱹᱯᱩ᱾ ᱱᱚᱣᱟ ᱫᱟᱨᱮ ᱠᱚᱫᱚ ᱤᱧ ᱜᱮᱛᱚᱧ ᱢᱟᱜᱟ᱾" ᱨᱩᱯᱟᱹᱭ: "ᱵᱟᱝ, ᱵᱟᱝ ᱤᱧ ᱢᱟᱜ ᱦᱚᱪᱚᱣᱟᱢᱟ᱾" ᱫᱟᱨᱮ ᱵᱮᱯᱟᱨᱤ: "ᱱᱚᱣᱟ ᱫᱚ ᱪᱮᱫ ᱮᱢ ᱢᱮᱱ ᱮᱫᱟ ᱵᱟᱹᱯᱩ? ᱥᱚᱢᱟᱭ ᱠᱟᱠᱟ ᱥᱟᱞᱟᱜ ᱮᱠᱟᱞ ᱯᱷᱟᱭᱱᱮᱞ ᱜᱟᱞᱢᱟᱨᱟᱣ ᱦᱩᱭ ᱟᱠᱟᱱᱟ᱾ 50,000 ᱴᱟᱠᱟ ᱮᱰᱵᱷᱟᱱᱥ ᱤᱧ ᱮᱢ ᱟᱠᱟᱫᱮᱭᱟ᱾ ᱵᱟᱹᱠᱤ 2 ᱞᱟᱠᱷ ᱴᱟᱠᱟ ᱫᱚ ᱢᱟᱜ ᱠᱟᱛᱮᱧ ᱮᱢᱟᱭᱟ᱾" ᱨᱩᱯᱟᱹᱭ: "ᱵᱟᱝ, ᱤᱧ ᱫᱚ ᱵᱟᱹᱧ ᱢᱟᱜ ᱦᱚᱪᱚᱣᱟᱢᱟ᱾ ᱱᱚᱣᱟ ᱫᱟᱨᱮ ᱠᱚᱫᱚ ᱤᱧᱟᱹᱜ ᱡᱤᱣᱤ ᱠᱟᱱᱟ᱾ ᱫᱟᱨᱮ ᱨᱮ ᱡᱟᱯᱟᱜ ᱠᱟᱛᱮ ᱤᱧ ᱛᱟᱦᱮᱱᱟ᱾ ᱫᱟᱨᱮ ᱢᱟᱜ ᱞᱟᱦᱟᱨᱮ ᱤᱧ ᱢᱟᱜᱮᱧ ᱢᱮ᱾" ᱫᱟᱨᱮ ᱵᱮᱯᱟᱨᱤ: "ᱱᱚᱣᱟ ᱫᱚ ᱪᱮᱫ ᱮᱢ ᱢᱮᱱ ᱮᱫᱟ ᱵᱟᱹᱯᱩ? ᱟᱹᱰᱤ ᱦᱟᱦᱟᱲᱟᱜ ᱫᱚ᱾ ᱱᱚᱣᱟ ᱫᱟᱨᱮ ᱠᱚ ᱟᱹᱠᱷᱨᱤᱧ ᱨᱮᱱᱟᱝ ᱴᱟᱠᱟ ᱛᱮᱜᱮ ᱛᱚ ᱟᱢᱤᱡ ᱜᱚᱲᱚᱢ ᱠᱩᱲᱤ ᱢᱟᱭᱱᱚᱣᱟᱜ ᱵᱟᱯᱞᱟ ᱯᱟᱨᱚᱢᱚᱜᱼᱟ᱾ ᱨᱩᱯᱟᱹᱭ, ᱵᱟᱝ, ᱵᱟᱝ, ᱡᱟᱦᱟᱸ ᱜᱮ ᱦᱩᱭᱩᱜ, ᱤᱧ ᱫᱚ ᱫᱟᱨᱮ ᱫᱚ ᱵᱟᱹᱧ ᱢᱟᱜ ᱚᱪᱚ ᱟᱯᱮᱭᱟ᱾ ᱵᱟᱯᱞᱟ ᱪᱮᱠᱟᱛᱮ ᱠᱚ ᱯᱟᱨᱚᱢᱟ, ᱚᱱᱟ ᱫᱚ ᱥᱚᱢᱟᱭᱮ ᱵᱩᱡᱟ, ᱤᱧ ᱫᱚ ᱵᱟᱝ᱾ ᱛᱤᱱᱟᱹᱜ ᱦᱟᱨᱠᱮᱛ ᱠᱚᱥᱴᱚ ᱠᱟᱛᱮᱫ, ᱫᱟᱜ ᱫᱩᱞ ᱫᱩᱞ ᱛᱮ, ᱟᱴᱮᱫ ᱯᱟᱴᱮᱫ ᱠᱟᱛᱮᱫ, ᱥᱤᱧ ᱧᱤᱫᱟᱹ ᱠᱚᱭᱚᱜ ᱫᱟᱨᱟᱢ ᱯᱟᱦᱨᱟ ᱠᱟᱛᱮᱫ, ᱤᱧᱤᱡ ᱮᱨᱟ ᱛᱟᱹᱞᱤᱧ ᱱᱚᱣᱟ ᱫᱟᱨᱮ ᱠᱚᱞᱤᱧ ᱦᱟᱨᱟ ᱟᱠᱟᱫᱟ᱾ ᱱᱤᱛ ᱤᱧ ᱨᱮᱱ ᱮᱨᱟ ᱵᱟᱹᱱᱩᱜ ᱜᱮᱭᱟ, ᱱᱚᱣᱟ ᱫᱟᱨᱮ ᱠᱚ ᱵᱟᱧᱪᱟᱣ ᱫᱚᱦᱚ ᱨᱮᱱᱟᱝ ᱫᱟᱭ ᱫᱚ ᱤᱧᱟᱹᱜ᱾ ᱥᱚᱢᱟᱭ ᱤᱧ ᱥᱟᱞᱟᱜ ᱵᱤᱱ ᱜᱟᱞᱢᱟᱨᱟᱣ ᱛᱮᱜᱮ ᱟᱢ ᱥᱟᱶᱮ ᱨᱚᱯᱚᱲ ᱟᱠᱟᱱᱟ᱾ ᱤᱧ ᱫᱚ ᱦᱟᱲᱟᱢ ᱜᱤᱭᱟᱹᱧ ᱢᱮᱱᱛᱮ ᱯᱷᱮᱞᱱᱟ ᱠᱟᱹᱱᱟᱹᱧ ᱥᱮ ᱪᱮᱫ? ᱨᱩᱯᱟᱹᱭ ᱦᱟᱲᱟᱢᱟᱜ ᱟᱦᱟᱴ ᱛᱮ ᱫᱟᱨᱮ ᱵᱮᱯᱟᱨᱤ ᱪᱚᱢᱠᱟᱣ ᱮᱱᱟ᱾ ᱵᱚᱛᱚᱨ ᱟᱨ ᱦᱤᱫᱤᱡ ᱵᱚᱞᱚ ᱟᱫᱮᱭᱟ᱾ ᱵᱟᱹᱭ ᱵᱟᱹᱭ ᱛᱮ ᱵᱟᱜᱟᱱ ᱨᱮᱱᱟᱝ ᱫᱟᱨᱮ ᱠᱚ ᱧᱮᱞ ᱵᱟᱲᱟ ᱠᱟᱛᱮᱫ ᱥᱚᱢᱟᱭ ᱥᱟᱶ ᱮ ᱧᱟᱯᱟᱢ ᱮᱱᱟ᱾ ᱟᱨ ᱵᱟᱜᱟᱱ ᱨᱮ ᱧᱟᱯᱟᱢ ᱚᱠᱛᱚ ᱨᱩᱯᱟᱹᱭ ᱥᱟᱞᱟᱜ ᱪᱮᱫ ᱠᱚᱠᱤᱱ ᱨᱚᱯᱚᱲ ᱞᱮᱱᱟ, ᱚᱱᱟ ᱦᱚᱸᱭ ᱞᱟᱹᱭ ᱛᱚᱨᱟᱣ ᱟᱫᱮᱭᱟ᱾ ᱥᱟᱶᱛᱮ ᱟᱭᱟᱜ ᱵᱚᱛᱚᱨ ᱠᱟᱛᱷᱟ ᱦᱚᱸᱭ ᱥᱚᱫᱚᱨ ᱟᱫᱮᱭᱟ᱾ ᱯᱟᱥᱮᱫ ᱦᱟᱲᱟᱢ ᱫᱟᱨᱮ ᱠᱚ ᱵᱟᱭ ᱢᱟᱜ ᱚᱪᱚᱣᱟᱜ? ᱞᱟᱸᱫᱟ ᱞᱟᱸᱫᱟ ᱛᱮ ᱥᱚᱢᱟᱭᱮ ᱢᱮᱱ ᱠᱮᱫᱟ, "ᱮ ᱵᱷᱟᱭᱯᱳ, ᱟᱞᱚᱢ ᱵᱚᱛᱚᱨᱚᱜᱼᱟ, ᱦᱟᱲᱟᱢ ᱦᱚᱲ ᱠᱟᱱᱟᱭ ᱥᱮ᱾ ᱫᱟᱨᱮ ᱫᱚ ᱟᱡ ᱜᱮᱭ ᱦᱟᱨᱟ ᱟᱠᱟᱫᱟ᱾ ᱫᱟᱨᱮ ᱪᱮᱛᱟᱱ ᱢᱟᱭᱟ ᱢᱮᱱᱟᱜ ᱛᱟᱭᱟ, ᱚᱱᱟᱛᱮ ᱚᱱᱠᱟᱭ ᱨᱚᱲ ᱮᱫᱟ᱾ ᱤᱧᱤᱧ ᱵᱩᱡᱷᱟᱹᱣ ᱮᱭᱟ ᱦᱟᱸᱜ᱾" ᱫᱟᱨᱮ ᱵᱮᱯᱟᱨᱤ ᱦᱚᱸ ᱵᱚᱦᱚᱜ ᱞᱟᱲᱟᱣ ᱠᱟᱛᱮᱫ ᱮ ᱦᱮᱸ ᱦᱩᱢᱟᱹᱱ ᱠᱮᱫᱟ᱾ "ᱟᱪᱪᱷᱟ, ᱴᱷᱤᱠ ᱜᱮᱭᱟ ᱥᱚᱢᱟᱭ ᱠᱟᱠᱟ, ᱢᱟ ᱟᱢ ᱫᱚ ᱢᱚᱸᱡᱽ ᱛᱮ ᱵᱟᱹᱯᱩ ᱢᱮᱱᱮᱡᱮᱢ᱾ ᱵᱩᱡᱮᱫ ᱜᱮᱭᱟᱢ ᱛᱚ, ᱤᱧ ᱦᱚᱸ ᱱᱮᱜᱼᱮ ᱱᱟᱣᱟ ᱠᱟᱴ ᱵᱮᱵᱽᱥᱟ ᱨᱮᱧ ᱟᱬᱜᱚ ᱟᱠᱟᱱᱟ᱾ ᱢᱟᱦᱟᱡᱚᱱ ᱠᱚᱴᱷᱮᱱ ᱫᱷᱟᱨ ᱯᱟᱧᱪᱟ ᱦᱟᱛᱟᱣ ᱠᱟᱛᱮᱫ ᱜᱤᱧ ᱵᱮᱵᱽᱥᱟ ᱮᱫᱟ᱾ ᱡᱟᱦᱟᱸ ᱞᱮᱠᱟ ᱱᱚᱰᱮᱧ ᱯᱷᱚᱞᱚᱯ ᱞᱮᱱᱠᱷᱟᱱ ᱵᱮᱵᱽᱥᱟ ᱨᱮ ᱢᱟᱭᱨᱤᱧ ᱡᱚᱢᱟ᱾" ᱥᱚᱢᱟᱭ ᱩᱱᱤᱭᱟᱜ ᱫᱮᱭᱟ ᱪᱮᱴᱟᱜ ᱠᱟᱛᱮᱫ ᱢᱮᱱ ᱠᱮᱫᱟᱭ, "ᱮ ᱵᱷᱟᱭᱯᱳ, ᱟᱞᱚᱢ ᱵᱚᱛᱚᱨᱚᱜᱼᱟ, ᱤᱧ ᱢᱤᱱᱟᱹᱧᱟ ᱛᱚ᱾ ᱵᱩᱡᱮᱫ ᱜᱮᱭᱟᱢ, ᱵᱟᱯᱞᱟ ᱵᱤᱦᱟᱹ ᱨᱮᱱᱟᱝ ᱦᱟᱢᱟᱞ ᱛᱚ, ᱴᱷᱤᱠ ᱜᱤᱧ ᱨᱟᱹᱡᱤ ᱚᱪᱚᱭᱮᱭᱟ᱾" ᱢᱮᱱᱠᱷᱟᱱ ᱵᱟᱭ ᱨᱟᱹᱡᱤ ᱚᱪᱚ ᱫᱟᱲᱮᱭᱟᱫᱮᱭᱟ᱾ ᱥᱚᱢᱟᱭ ᱱᱮᱢᱨᱚᱰ ᱠᱟᱛᱮᱫ ᱜᱮ ᱨᱩᱯᱟᱹᱭ ᱴᱷᱮᱱᱮ ᱱᱮᱦᱚᱨ ᱮᱱᱟ᱾ ᱮᱱ ᱨᱮᱦᱚᱸ ᱨᱩᱯᱟᱹᱭ ᱫᱚ ᱵᱟᱨ ᱵᱟᱨ ᱢᱤᱫᱴᱮᱱ ᱠᱟᱛᱷᱟ ᱜᱮᱭ ᱢᱮᱱ ᱮᱫᱟ, "ᱤᱧ ᱫᱚ ᱫᱟᱨᱮ ᱫᱚ ᱵᱟᱹᱧ ᱢᱟᱜ ᱚᱪᱚ ᱟᱯᱮᱭᱟ᱾ ᱚᱱᱟ ᱫᱟᱨᱮ ᱠᱚᱜᱮ ᱤᱧᱟᱹᱜ ᱡᱤᱣᱤ ᱫᱚ, ᱚᱱᱟ ᱫᱟᱨᱮ ᱠᱚᱜᱮ ᱟᱢ ᱟᱭᱳᱣᱟᱜ ᱢᱩᱴᱷᱟᱹᱱ ᱫᱚ᱾ ᱟᱢ ᱟᱭᱳᱭ ᱪᱟᱞᱟᱣ ᱟᱠᱟᱱ ᱨᱮᱦᱚᱸ ᱚᱱᱟ ᱫᱟᱨᱮ ᱠᱚᱧ ᱧᱮᱞ ᱞᱮᱠᱷᱟᱱ ᱜᱮ ᱢᱚᱱᱮᱭᱟᱹᱧ ᱟᱢ ᱟᱭᱳ ᱵᱟᱧᱪᱟᱣ ᱜᱮ ᱢᱮᱱᱟᱭᱟ᱾ ᱵᱮᱥ ᱢᱩᱥᱠᱤᱞ, ᱵᱮᱥ ᱡᱷᱟᱢᱮᱞᱟ ᱨᱮᱱᱟᱝ ᱵᱮᱯᱟᱨ᱾ ᱥᱚᱢᱟᱭ ᱦᱚᱸ ᱟᱫᱚ ᱪᱤᱱᱛᱟᱹ ᱨᱮᱭ ᱧᱩᱨ ᱮᱱᱟ ᱟᱨ ᱟᱡ ᱨᱮᱱ ᱮᱨᱟ ᱦᱚᱸ ᱵᱷᱟᱹᱵᱤᱛ ᱨᱮᱭ ᱯᱟᱲᱟᱣ ᱮᱱᱟ᱾ ᱚᱱᱟ ᱥᱟᱶ ᱜᱚᱲᱚᱢ ᱠᱩᱲᱤ ᱢᱟᱭᱱᱚ ᱦᱚᱸ᱾ ᱵᱟᱯᱞᱟ ᱢᱟ ᱥᱟᱹᱦᱤ ᱡᱩᱦᱤ ᱦᱩᱭ ᱟᱠᱟᱱᱟ, ᱧᱮᱞ ᱧᱮᱯᱮᱞ ᱡᱚᱢ ᱧᱩ ᱯᱟᱨᱚᱢ ᱟᱠᱟᱱᱟ, ᱦᱚᱨᱚᱜ ᱵᱟᱯᱞᱟ ᱮᱢᱟᱱ ᱫᱤᱱ ᱠᱚ ᱜᱚᱴᱟ ᱴᱷᱤᱠ ᱞᱮᱠᱷᱟᱱ ᱜᱮ ᱦᱩᱭ ᱮᱱᱟ᱾ ᱢᱮᱱᱠᱷᱟᱱ ᱵᱟᱯᱞᱟ ᱢᱮᱱ ᱞᱮᱠᱷᱟᱱ ᱜᱮ ᱵᱟᱯᱞᱟ ᱛᱚ ᱵᱟᱝ ᱦᱩᱭᱩᱜᱼᱟ᱾ ᱠᱷᱚᱨᱚᱪ ᱠᱷᱚᱨᱪᱟ ᱡᱚᱜᱟᱲ ᱛᱚ ᱦᱩᱭᱩᱜᱼᱟ᱾ ᱡᱟᱶᱟᱭ ᱦᱚᱸ ᱡᱮᱥᱮ ᱡᱟᱶᱟᱭ ᱫᱚ ᱵᱟᱝ, ᱪᱟᱹᱠᱨᱤ ᱡᱟᱶᱟᱭ᱾ ᱜᱨᱩᱯ ᱰᱤ ᱨᱮᱭ ᱡᱚᱭᱮᱱ ᱟᱠᱟᱫ ᱨᱮᱦᱚᱸ ᱠᱷᱳᱫ ᱥᱚᱨᱠᱟᱨᱤ ᱠᱟᱱᱟ ᱛᱚ᱾ ᱦᱟᱯᱮᱱ ᱫᱤᱱ ᱯᱨᱚᱢᱳᱥᱚᱱ ᱧᱟᱢ ᱠᱟᱛᱮᱫ ᱞᱟᱯᱷᱟᱝ ᱥᱮᱱᱮ ᱨᱟᱠᱟᱵ ᱫᱟᱲᱮᱭᱟᱜᱼᱟ᱾ ᱚᱱᱟᱛᱮ ᱟᱲᱟᱜ ᱵᱟᱝ ᱜᱟᱱᱚᱜᱼᱟ᱾ ᱵᱟᱯᱞᱟ ᱨᱮ ᱯᱮᱱᱰᱮᱞ, ᱵᱤᱞᱤᱫ ᱵᱟᱞᱟᱫ ᱵᱟᱹᱛᱤ, ᱜᱟᱹᱰᱤ ᱜᱷᱚᱲᱟ, ᱰᱤᱡᱮ ᱵᱚᱠᱥ, ᱵᱷᱚᱡᱽ ᱴᱚᱡᱽ, ᱯᱮᱲᱟ ᱫᱟᱨᱟᱢ, ᱞᱩᱜᱽᱲᱤᱡ ᱞᱟᱯᱚ ᱛᱮ ᱛᱤᱱᱟᱹᱜ ᱠᱷᱚᱨᱪᱟ᱾ ᱤᱱᱟᱹ ᱵᱮᱜᱚᱨ ᱟᱵᱚ ᱥᱚᱢᱟᱡᱽ ᱨᱮ ᱡᱟᱶᱟᱭ ᱜᱚᱱᱚᱝ ᱯᱚᱱ ᱵᱟᱹᱱᱩᱜ ᱨᱮᱦᱚᱸ, ᱱᱮᱛᱟᱨ ᱫᱚ ᱡᱚᱛᱚ ᱞᱮᱠᱟᱱ ᱜᱚ ᱵᱟᱵᱟ ᱜᱮᱛᱚ ᱡᱟᱶᱟᱭ ᱚᱠᱛᱚ ᱢᱟᱹᱭ ᱵᱤᱴᱤ ᱠᱚ ᱠᱩᱞ ᱟᱠᱚ ᱠᱟᱱᱟ ᱛᱤᱱᱟᱹᱜ ᱛᱤᱱᱟᱹᱜ ᱡᱤᱱᱤᱥ᱾ ᱛᱷᱟᱹᱨᱤ, ᱞᱚᱴᱟ, ᱴᱩᱠᱩᱡ, ᱠᱚᱨᱦᱟᱭ ᱥᱟᱞᱟᱜ ᱯᱟᱞᱟᱠ ᱯᱟᱨᱠᱚᱢ, ᱯᱷᱨᱤᱡᱽ, ᱟᱞᱢᱟᱨᱤ, ᱰᱨᱮᱥᱤᱝ ᱴᱮᱵᱤᱞ, ᱴᱤᱵᱷᱤ, ᱰᱷᱟᱞᱠᱟ ᱢᱳᱵᱟᱭᱤᱞ, ᱯᱟᱝᱠᱷᱟ, ᱣᱟᱥᱤᱝ ᱢᱮᱥᱤᱱ ᱮᱢᱟᱱ ᱠᱚ ᱥᱟᱞᱟᱜ ᱡᱟᱶᱟᱭ ᱦᱚᱸ ᱢᱚᱴᱚᱨ ᱥᱟᱭᱠᱮᱞ, ᱯᱩᱱ ᱪᱟᱠᱟ ᱜᱟᱹᱰᱤ ᱮᱢᱟᱱ ᱛᱮᱭᱟᱜ᱾ ᱱᱚᱝᱠᱟᱱᱟᱜ ᱵᱟᱥᱛᱚᱵ ᱪᱤᱛᱟᱹᱨ ᱮᱠᱷᱮᱱ ᱥᱚᱦᱚᱨ ᱵᱟᱡᱟᱨ ᱨᱮ ᱜᱤᱨᱟᱹᱵᱟᱥ ᱦᱚᱲ ᱴᱷᱮᱱ ᱫᱚ ᱵᱟᱝᱟ, ᱟᱛᱳ ᱚᱲᱟᱜ ᱨᱮᱦᱚᱸ ᱫᱚᱢᱮ ᱪᱚᱞᱛᱤ ᱟᱠᱟᱱᱟ᱾ ᱠᱟᱛᱷᱟ ᱵᱟᱨᱛᱟ ᱵᱟᱝ ᱨᱮᱦᱚᱸ ᱡᱟᱶᱟᱭ ᱚᱲᱟᱜ ᱦᱚᱲ ᱠᱚ ᱢᱮᱢᱮᱱ ᱠᱟᱱᱟ, ᱵᱟᱹᱦᱩ ᱪᱮᱫ ᱠᱚ ᱠᱩᱞ ᱟᱫᱮᱭᱟ, ᱱᱟᱣᱟ ᱡᱟᱶᱟᱭ ᱪᱮᱫ ᱠᱚ ᱮᱢᱟᱫᱮᱭᱟ, ᱮᱢᱟᱱ ᱛᱮᱭᱟᱜ᱾ ᱫᱟᱭᱟᱜᱮ, ᱵᱟᱹᱭ ᱵᱟᱹᱭᱛᱮ ᱱᱚᱝᱠᱟᱱᱟᱜ ᱵᱟᱹᱲᱤᱡ ᱚᱨᱥᱚᱝ ᱥᱟᱱᱛᱟᱲ ᱥᱚᱢᱟᱡᱽ ᱨᱮ ᱥᱚᱲᱮ ᱵᱚᱞᱚᱱ ᱠᱟᱱᱟ᱾ ᱜᱩᱱᱤ ᱜᱩᱨᱤᱵ ᱠᱚᱦᱚᱸ ᱵᱟᱝ ᱠᱚ ᱨᱚᱲ ᱫᱟᱨᱟᱢ ᱮᱫᱟ, ᱥᱩᱥᱟᱹᱨᱤᱭᱟᱹ ᱠᱚᱦᱚᱸ ᱵᱟᱝ ᱠᱚ ᱴᱮᱠᱟᱣ ᱫᱟᱨᱟᱢ ᱮᱫᱟ, ᱢᱟᱹᱡᱷᱤ ᱢᱟᱯᱟᱡᱤ ᱠᱚᱦᱚᱸ ᱛᱷᱤᱨ ᱛᱷᱟᱨ᱾ ᱜᱚᱴᱟ ᱥᱚᱢᱟᱡᱽ ᱱᱤᱛᱚᱜ ᱰᱤᱡᱮ ᱰᱟᱱᱥ ᱛᱮ ᱦᱤᱞᱟᱹᱜ ᱠᱟᱱᱟ, ᱫᱚᱞᱮᱜ ᱠᱟᱱᱟ᱾ ᱚᱱᱟᱛᱮ ᱵᱟᱯᱞᱟ ᱨᱮᱱᱟᱝ ᱩᱱᱟᱹᱜ ᱴᱟᱠᱟ ᱥᱚᱢᱟᱭ ᱧᱟᱢᱟᱭ ᱚᱠᱟᱨᱮ? ᱚᱱᱟ ᱵᱟᱜᱟᱱ ᱨᱮᱱᱟᱝ ᱫᱟᱨᱮ ᱠᱚ ᱵᱟᱝ ᱟᱹᱠᱷᱨᱤᱧ ᱞᱮᱠᱷᱟᱱ ᱵᱟᱝ ᱜᱮ ᱜᱟᱱᱚᱜᱼᱟ᱾ 2.5 ᱞᱟᱠᱷ ᱴᱟᱠᱟ ᱚᱱᱟ ᱫᱟᱨᱮ ᱠᱚ ᱟᱹᱠᱷᱨᱤᱧ ᱠᱟᱛᱮ ᱧᱟᱢᱚᱜ ᱠᱟᱱᱟ, ᱠᱚᱢ ᱠᱟᱛᱷᱟ? ᱱᱩᱭ ᱦᱟᱲᱟᱢ ᱵᱮᱛ ᱠᱟᱹᱴᱷᱤ ᱵᱟᱲᱟᱭᱮᱫᱟᱭ, ᱛᱤᱥ ᱠᱚᱨᱮ ᱪᱚᱢ ᱜᱚᱡ ᱜᱷᱟᱸᱡᱮᱲᱚᱜ, ᱩᱱᱫᱚ ᱦᱟᱹᱢᱵᱩᱫ ᱠᱟᱜ ᱢᱮ ᱫᱟᱨᱮ ᱠᱚ᱾ ᱞᱚᱴᱟ ᱫᱟᱜ ᱟᱛᱮᱫ ᱥᱚᱢᱟᱭ ᱨᱮᱱ ᱮᱨᱟ ᱦᱚᱧᱦᱟᱨ ᱛᱮᱫ ᱮ ᱢᱮᱛᱟᱭ ᱠᱟᱱᱟ, "ᱵᱟᱵᱟ, ᱟᱹᱵᱩᱠᱚᱜ ᱵᱮᱱ, ᱫᱟᱠᱟ ᱡᱚᱢ ᱵᱮᱱ᱾ ᱮᱱᱟᱱ ᱥᱮᱛᱟᱜ ᱨᱮᱦᱚᱸ ᱵᱟᱝ ᱵᱮᱱ ᱡᱚᱢ ᱟᱠᱟᱫᱟ᱾" ᱨᱩᱯᱟᱹᱭ, "ᱵᱟᱝᱟ ᱵᱟᱹᱦᱩ, ᱟᱹᱞᱤᱧ ᱫᱚ ᱫᱟᱠᱟ ᱵᱟᱝᱞᱤᱧ ᱡᱚᱢᱟ᱾" ᱥᱚᱢᱟᱭ ᱮᱨᱟ, "ᱵᱟᱝ ᱵᱮᱱ ᱡᱚᱢᱟ? ᱪᱮᱫᱟᱜ ᱵᱟᱝ ᱵᱮᱱ ᱡᱚᱢᱟ?" ᱨᱩᱯᱟᱹᱭ, "ᱡᱚᱠᱷᱚᱱ ᱠᱷᱚᱱ ᱫᱟᱨᱮ ᱟᱹᱠᱷᱨᱤᱧ ᱨᱮᱱᱟᱝ ᱠᱟᱛᱷᱟ ᱞᱤᱧ ᱟᱸᱡᱚᱢ ᱟᱠᱟᱫᱟ, ᱛᱚᱠᱷᱚᱱ ᱠᱷᱚᱱ ᱟᱫᱚ ᱫᱟᱠᱟ ᱡᱚᱢ ᱵᱟᱝ ᱥᱟᱱᱟᱭᱮᱫ ᱞᱤᱧᱟᱹ᱾ ᱵᱟᱝᱞᱤᱧ ᱡᱚᱢᱟ᱾ ᱫᱟᱨᱮ ᱠᱚ ᱪᱟᱞᱟᱜ ᱠᱟᱱᱟ, ᱟᱹᱞᱤᱧ ᱦᱚᱸᱞᱤᱧ ᱪᱟᱞᱟᱣ ᱩᱛᱟᱹᱨᱚᱜᱼᱟ᱾" ᱥᱚᱢᱟᱭ ᱮᱨᱟ, "ᱵᱟᱵᱟ, ᱱᱚᱣᱟ ᱫᱚ ᱟᱵᱟᱨ ᱪᱮᱫ ᱠᱟᱛᱷᱟ ᱵᱮᱱ ᱢᱮᱱ ᱮᱫᱟ? ᱜᱚᱲᱚᱢ ᱠᱩᱲᱤᱭᱟᱜ ᱵᱟᱯᱞᱟ ᱥᱮᱴᱮᱨ ᱟᱠᱟᱱᱟ, ᱱᱚᱝᱠᱟᱱ ᱚᱥᱟᱹᱜᱩᱱ ᱠᱟᱛᱷᱟ ᱫᱚ ᱪᱟᱜ ᱵᱮᱱ ᱢᱮᱱ ᱮᱫᱟ?" ᱨᱩᱯᱟᱹᱭ, "ᱵᱟᱝ, ᱵᱟᱝᱞᱤᱧ ᱡᱚᱢᱟ᱾ ᱟᱹᱞᱤᱧᱟᱜ ᱵᱟᱧᱪᱟᱜ ᱟᱸᱥ ᱜᱮ ᱪᱟᱵᱟ ᱩᱛᱟᱹᱨ ᱟᱠᱟᱱᱟ᱾" ᱥᱚᱢᱟᱭ ᱮᱨᱟ, "ᱦᱟᱱᱮ, ᱟᱸᱡᱚᱢ ᱮᱫᱟᱢ ᱜᱚ, ᱵᱟᱵᱟ ᱫᱟᱠᱟ ᱵᱟᱭ ᱡᱚᱢ ᱮᱫᱟ᱾ ᱢᱟ ᱵᱩᱡᱷᱟᱹᱣ ᱢᱮ, ᱪᱮᱫ ᱮᱢ ᱪᱤᱠᱟᱹᱭᱟ?" ᱥᱚᱢᱟᱭ, "ᱵᱟᱵᱟ, ᱪᱮᱫᱟᱜ ᱠᱟᱹᱴᱤᱡ ᱜᱤᱫᱽᱨᱟᱹ ᱞᱮᱠᱟᱢ ᱡᱤᱫ ᱮᱫᱟ? ᱫᱟᱠᱟ ᱫᱚ ᱡᱚᱢ ᱢᱮ᱾ ᱫᱟᱨᱮ ᱪᱮᱛᱟᱱ ᱢᱟᱭᱟ ᱢᱮᱱᱟᱜ ᱛᱟᱢᱟ ᱛᱚ? ᱴᱷᱤᱠ ᱜᱮᱭᱟ, ᱤᱧ ᱠᱟᱛᱷᱟᱧ ᱮᱢᱟᱢ ᱠᱟᱱᱟ, ᱫᱟᱨᱮ ᱢᱟᱜ ᱛᱟᱭᱱᱚᱢ ᱵᱟᱯᱞᱟ ᱛᱟᱵ ᱠᱟᱛᱮᱫ ᱟᱨᱦᱚᱸ ᱚᱱᱠᱟ ᱫᱟᱨᱮ ᱵᱚᱱ ᱨᱚᱦᱚᱭᱟ᱾" ᱥᱚᱢᱟᱭ ᱮᱨᱟ, "ᱦᱮᱸ ᱵᱟᱵᱟ, ᱟᱨᱦᱚᱸ ᱵᱚᱱ ᱨᱚᱦᱚᱭᱟ, ᱢᱚᱱᱮ ᱟᱞᱚᱵᱮᱱ ᱵᱟᱹᱲᱤᱡ ᱛᱟᱵᱮᱱᱟ᱾ ᱱᱮᱛᱟᱨ ᱫᱚ ᱤᱭᱩᱠᱮᱞᱤᱯᱚᱴᱟᱥ ᱨᱚᱦᱚᱭ ᱞᱮᱠᱷᱟᱱ 4-5 ᱵᱚᱪᱷᱚᱨ ᱛᱮᱜᱮ ᱞᱟᱝᱠᱟ ᱞᱟᱲᱟᱨ ᱫᱟᱨᱮᱜᱼᱟ᱾" ᱨᱩᱯᱟᱹᱭ, "ᱵᱟᱝ, ᱚᱱᱟ ᱫᱟᱨᱮ ᱠᱚᱫᱚ ᱨᱚᱦᱚᱭ ᱵᱟᱝ ᱵᱩᱜᱤᱱᱟ᱾ ᱚᱱᱟ ᱫᱟᱨᱮ ᱠᱚᱛᱮ ᱜᱮ ᱛᱚ ᱱᱚᱰᱮᱱᱟᱜ ᱦᱟᱥᱟ ᱨᱟᱥᱟ ᱡᱚᱛᱚ ᱵᱟᱹᱲᱤᱡᱚᱜ ᱠᱟᱱᱟ᱾ ᱫᱮᱥᱤ ᱫᱟᱨᱮ ᱜᱮ ᱟᱥᱚᱞ ᱫᱟᱨᱮ ᱫᱚ᱾" ᱥᱚᱢᱟᱭ, "ᱵᱟᱵᱟ, ᱵᱟᱯᱞᱟ ᱫᱚ ᱯᱟᱨᱚᱢ ᱦᱚᱪᱚᱣᱟᱜ ᱢᱮᱥᱮ, ᱟᱞᱚᱢ ᱡᱷᱟᱢᱮᱞᱟᱭᱟ᱾" ᱨᱩᱯᱟᱹᱭ, "ᱢᱮᱱ ᱟᱠᱟᱫᱟᱹᱧ ᱛᱚ, ᱚᱱᱟ ᱫᱟᱨᱮ ᱠᱚᱫᱚ ᱵᱟᱹᱧ ᱢᱟᱜ ᱦᱚᱪᱚ ᱟᱯᱮᱭᱟ᱾ ᱟᱨ ᱯᱮ ᱢᱟᱜ ᱠᱷᱟᱱ ᱛᱤᱦᱤᱧ ᱠᱷᱚᱱ ᱮᱠᱟᱞᱛᱮ ᱫᱟᱜ ᱫᱟᱠᱟᱧ ᱵᱟᱹᱜᱤ ᱩᱛᱟᱹᱨ ᱠᱮᱫᱟ᱾" ᱱᱚᱣᱟ ᱠᱟᱛᱷᱟ ᱢᱮᱱ ᱠᱟᱛᱮ ᱨᱩᱯᱟᱹᱭ ᱟᱭᱟᱜ ᱜᱤᱛᱤᱡ ᱚᱲᱟᱜ ᱨᱮᱭ ᱪᱟᱞᱟᱣ ᱮᱱᱟ᱾ ᱥᱚᱢᱟᱭ ᱨᱮᱱ ᱮᱨᱟ ᱵᱚᱦᱚᱜ ᱮ ᱪᱟᱯᱚ ᱠᱮᱫᱟ᱾ ᱥᱚᱢᱟᱭ ᱦᱚᱸᱭ ᱵᱷᱟᱲᱚᱢ ᱵᱷᱟᱜ ᱮᱱᱟ᱾ ᱨᱩᱯᱟᱹᱭ ᱜᱤᱛᱤᱡ ᱜᱤᱛᱤᱡ ᱮ ᱵᱷᱟᱹᱵᱤᱛᱟ, ᱪᱤᱠᱟ ᱪᱟᱵᱟᱭᱮᱱ ᱪᱚ ᱫᱤᱥᱚᱢ ᱫᱚ, ᱮᱠᱟᱞ ᱜᱮ ᱯᱟᱞᱚᱴ ᱩᱛᱟᱹᱨ ᱮᱱᱟ᱾ ᱟᱞᱮ ᱵᱮᱲᱟ ᱨᱮᱫᱚ ᱵᱟᱯᱞᱟ ᱨᱮ ᱱᱚᱝᱠᱟ ᱡᱟᱦᱟᱱᱟᱜ ᱮᱢ ᱨᱮᱱᱟᱝ ᱵᱮᱯᱟᱨ ᱜᱮ ᱵᱟᱝ ᱛᱟᱦᱮᱸ ᱠᱟᱱᱟ᱾ ᱛᱩᱢᱫᱟᱹᱜ ᱴᱟᱢᱟᱠ ᱛᱮ ᱯᱟᱨᱚᱢᱚᱜ ᱠᱟᱱ ᱛᱟᱦᱮᱱᱟ ᱵᱟᱯᱞᱟ᱾ ᱱᱮᱛᱟᱨ ᱫᱚ ᱵᱮᱱᱰ ᱯᱟᱨᱴᱤ, ᱰᱤᱡᱮ ᱵᱚᱠᱥ ᱮᱢᱟᱱ ᱪᱮᱫ ᱠᱚᱪᱚ᱾ ᱟᱞᱮ ᱵᱮᱲᱟ ᱫᱚ ᱪᱷᱟᱢᱰᱟ ᱛᱮᱜᱮ ᱵᱟᱯᱞᱟ ᱯᱟᱨᱚᱢᱚᱜ ᱠᱟᱱ ᱛᱟᱦᱮᱱᱟ᱾ ᱱᱮᱛᱟᱨ ᱫᱚ ᱦᱟᱰ ᱦᱟᱰᱟ ᱯᱮᱱᱰᱮᱞ, ᱵᱤᱞᱤᱫ ᱵᱟᱞᱟᱫ ᱵᱟᱹᱛᱤ, ᱡᱚᱛᱚ ᱯᱷᱟᱹᱞᱛᱩ ᱠᱷᱚᱨᱪᱟ᱾ ᱚᱱᱟ ᱵᱚᱫᱚᱞ ᱡᱟᱦᱟᱱᱟᱜ ᱥᱚᱱᱟ ᱨᱩᱯᱟᱹ ᱠᱤᱨᱤᱧ ᱢᱮ᱾ ᱱᱩᱠᱩ ᱥᱟᱡᱽ ᱜᱮ ᱵᱟᱝ ᱠᱚ ᱥᱟᱡᱚᱜᱼᱟ᱾ ᱱᱚᱝᱠᱟ ᱡᱚᱠᱷᱚᱱᱮ ᱜᱩᱱᱤ ᱵᱷᱟᱹᱵᱤᱛᱚᱜ ᱠᱟᱱᱟ, ᱩᱱᱜᱮ ᱟᱡᱨᱮᱱ ᱜᱚᱲᱚᱢ ᱠᱩᱲᱤ ᱢᱟᱭᱱᱚᱭ ᱦᱮᱡ ᱮᱱᱟ ᱨᱩᱯᱟᱹᱭᱟᱜ ᱜᱤᱛᱤᱡ ᱚᱲᱟᱜ ᱛᱮ᱾ ᱦᱚᱦᱚ ᱠᱮᱫᱟᱭ, "ᱜᱚᱲᱚᱢ, ᱮ ᱜᱚᱲᱚᱢ, ᱪᱮᱫ ᱮᱢ ᱪᱮᱠᱟᱭᱮᱫᱟ?" ᱨᱩᱯᱟᱹᱭ, "ᱜᱤᱛᱤᱡ ᱟᱠᱟᱱᱟᱹᱧ ᱜᱚᱲᱚᱢ᱾" ᱢᱟᱭᱱᱚ, "ᱪᱮᱫᱟᱜ ᱫᱟᱠᱟ ᱵᱟᱢ ᱡᱚᱢ ᱮᱫᱟ ᱜᱚᱲᱚᱢ? ᱫᱮᱞᱟ ᱫᱟᱠᱟ ᱡᱚᱢ ᱢᱮ᱾" ᱨᱩᱯᱟᱹᱭ, "ᱵᱟᱝ ᱜᱚᱲᱚᱢ, ᱫᱟᱠᱟ ᱡᱚᱢ ᱵᱟᱝ ᱥᱟᱱᱟᱧ ᱠᱟᱱᱟ᱾" ᱢᱟᱭᱱᱚ, "ᱵᱟᱲᱟᱭ ᱟᱠᱟᱫᱟᱹᱧ, ᱟᱢᱟᱜ ᱡᱚᱛᱚᱱ ᱦᱟᱨᱟ ᱫᱟᱨᱮ ᱠᱚ ᱵᱟᱵᱟᱭ ᱟᱹᱠᱷᱨᱤᱧ ᱮᱫᱟ, ᱚᱱᱟ ᱩᱥᱟᱹᱫ ᱛᱮ ᱫᱟᱠᱟ ᱵᱟᱢ ᱡᱚᱢ ᱮᱫᱟ᱾ ᱟᱫᱚ ᱜᱚᱲᱚᱢ, ᱤᱧ ᱫᱚ ᱪᱮᱛᱟ ᱚᱲᱟᱜ ᱨᱮᱜᱮ ᱯᱮ ᱫᱚᱦᱚ ᱠᱟᱹᱧᱟᱹ, ᱵᱟᱝ ᱯᱮ ᱡᱟᱶᱟᱭᱤᱧ ᱛᱮ?" ᱨᱩᱯᱟᱹᱭ, "ᱱᱚᱜᱼᱚᱭ ᱛᱚᱞᱮ ᱡᱟᱶᱟᱭᱮᱫ ᱢᱮᱭᱟ ᱜᱚᱲᱚᱢ᱾" ᱢᱟᱭᱱᱚ, "ᱟᱫᱚ ᱜᱚᱲᱚᱢ, ᱡᱟᱶᱟᱭ ᱨᱮᱫᱚ ᱠᱷᱚᱨᱪᱟ ᱠᱷᱚᱨᱪᱤ ᱢᱮᱱᱟᱜ ᱜᱮᱭᱟ ᱛᱚ᱾ ᱵᱷᱚᱡᱽ ᱠᱷᱚᱨᱚᱪ, ᱦᱚᱨᱚᱜ ᱵᱟᱸᱫᱮ, ᱞᱩᱜᱽᱲᱤᱡ ᱞᱟᱯᱚ, ᱵᱟᱯᱞᱟ ᱚᱲᱟᱜ ᱥᱟᱡᱟᱣ, ᱡᱟᱶᱟᱭ ᱚᱲᱟᱜ ᱵᱷᱮᱡᱟ ᱥᱟᱯᱟᱵ ᱮᱢᱟᱱ ᱠᱚᱛᱮ ᱛᱤᱱᱟᱹᱜ ᱠᱷᱚᱨᱚᱪ᱾ ᱵᱟᱵᱟ ᱫᱚ ᱩᱱᱟᱹᱜ ᱴᱟᱠᱟ ᱚᱠᱟᱨᱮᱭ ᱧᱟᱢᱟ? ᱟᱢᱟᱜ ᱫᱟᱨᱮ ᱠᱚ ᱟᱹᱠᱷᱨᱤᱧ ᱠᱟᱛᱮᱫ ᱜᱮᱛᱚ ᱦᱩᱭᱩᱜᱼᱟ᱾ ᱜᱚᱲᱚᱢ, ᱪᱮᱠᱟ ᱜᱚᱲᱚᱢ ᱠᱩᱲᱤ ᱫᱚ ᱵᱟᱢ ᱥᱟᱡᱟᱣᱮ ᱛᱟᱢᱟ?" ᱨᱩᱯᱟᱹᱭ, "ᱟᱞᱮ ᱚᱠᱛᱚ ᱫᱚ ᱱᱚᱝᱠᱟ ᱵᱟᱝ ᱛᱟᱦᱮᱸ ᱠᱟᱱᱟ᱾ ᱡᱟᱶᱟᱭ ᱚᱲᱟᱜ ᱨᱮ ᱛᱷᱟᱹᱨᱤ ᱵᱟᱹᱴᱤ, ᱞᱚᱴᱟ ᱜᱤᱞᱟᱹᱥ, ᱫᱟᱠᱟ ᱴᱩᱠᱩᱡ, ᱜᱚᱨᱚᱭᱟ ᱮᱢᱟᱱ ᱠᱚᱜᱮ ᱠᱚ ᱵᱷᱮᱡᱟᱭᱮᱫ ᱛᱟᱦᱮᱱᱟ᱾" ᱢᱟᱭᱱᱚ, "ᱱᱮᱛᱟᱨ ᱫᱚ ᱢᱚᱰᱟᱨᱱ ᱡᱩᱜᱽ ᱜᱚᱲᱚᱢ, ᱯᱷᱨᱤᱡᱽ, ᱟᱞᱢᱟᱨᱤ, ᱯᱟᱞᱚᱝᱠᱚ, TV, washing machine, dining table ᱠᱚ ᱵᱟᱢ ᱮᱢ ᱞᱮᱠᱷᱟᱱ ᱥᱚᱢᱢᱟᱱ ᱜᱮ ᱵᱟᱝ ᱛᱟᱦᱮᱱᱟ᱾" ᱨᱩᱯᱟᱹᱭ, "ᱱᱚᱣᱟ ᱫᱚ ᱪᱮᱫ ᱮᱢ ᱢᱮᱱ ᱮᱫᱟ ᱜᱚᱲᱚᱢ? ᱱᱚᱣᱟ ᱠᱚᱫᱚ ᱟᱵᱚ ᱥᱚᱢᱟᱡᱽ ᱨᱮ ᱵᱟᱹᱲᱤᱡ ᱚᱨᱥᱚᱝ ᱯᱮ ᱥᱟᱢᱵᱟᱣ ᱮᱫᱟ᱾" ᱢᱟᱭᱱᱚ, "ᱱᱚᱝᱠᱟ ᱜᱮᱛᱚ ᱪᱟᱞᱟᱜ ᱠᱟᱱᱟ ᱜᱚᱲᱚᱢ᱾" ᱨᱩᱯᱟᱹᱭ, "ᱵᱟᱝ, ᱵᱟᱝ, ᱱᱚᱣᱟ ᱫᱚ ᱟᱹᱰᱤ ᱵᱟᱝ ᱴᱷᱤᱠ ᱠᱟᱹᱢᱤ ᱠᱟᱱᱟ᱾ ᱢᱚᱰᱟᱨᱱ ᱧᱩᱛᱩᱢ ᱛᱮ ᱥᱚᱢᱟᱡᱽ ᱚᱠᱟ ᱥᱮᱱ ᱵᱚᱱ ᱤᱫᱤᱭᱮᱫᱟ? ᱟᱹᱰᱤ ᱜᱮ ᱵᱟᱹᱲᱤᱡ ᱤᱧ ᱵᱩᱡᱷᱟᱹᱣ ᱮᱫᱟ᱾ ᱱᱮᱛᱟᱨ ᱫᱚ ᱵᱟᱦᱟ, ᱥᱚᱦᱨᱟᱭ, ᱢᱟᱜ ᱢᱚᱬᱮ ᱨᱮ ᱛᱩᱢᱫᱟᱹᱜ ᱴᱟᱢᱟᱠ ᱵᱚᱫᱚᱞ ᱛᱮ ᱰᱤᱡᱮ ᱦᱩᱭᱩᱜ ᱠᱟᱱᱟ, ᱚᱨᱠᱮᱥᱴᱨᱟ ᱦᱩᱭᱩᱜ ᱠᱟᱱᱟ᱾ ᱵᱟᱦᱟ ᱨᱮ ᱫᱟᱜ ᱵᱚᱫᱚᱞ ᱛᱮ ᱨᱚᱝ ᱠᱚ ᱠᱷᱮᱞ ᱠᱟᱱᱟ, ᱵᱟᱯᱞᱟ ᱨᱮ ᱫᱚᱝ ᱮᱱᱮᱡ ᱵᱚᱫᱚᱞ ᱛᱮ ᱰᱤᱥᱠᱳ ᱠᱚ ᱮᱱᱮᱡ ᱠᱟᱱᱟ᱾ ᱟᱨ ᱵᱟᱯᱞᱟ ᱨᱮ ᱱᱚᱜᱼᱚᱭ ᱱᱚᱝᱠᱟ ᱦᱟᱱᱟ ᱱᱟᱣᱟ ᱮᱢ ᱠᱟᱛᱮ ᱫᱤᱠᱩ ᱥᱚᱢᱟᱡᱽ ᱨᱮᱱᱟᱝ ᱟᱹᱨᱤᱪᱟᱹᱞᱤ ᱨᱟᱹᱭ ᱨᱤᱛ ᱠᱚ ᱥᱟᱢᱵᱟᱣ ᱮᱫᱟ᱾ ᱢᱟᱭᱱᱚ, ᱜᱚᱴᱟ ᱫᱤᱥᱚᱢ ᱜᱮᱛᱚ ᱱᱚᱝᱠᱟ ᱟᱠᱟᱱᱟ᱾ ᱟᱢ ᱫᱚ ᱟᱞᱚᱢ ᱵᱷᱟᱹᱵᱤᱛᱚᱜᱼᱟ ᱜᱚᱲᱚᱢ, ᱢᱚᱱᱮ ᱵᱟᱹᱲᱤᱡ ᱮᱢ ᱵᱩᱡᱷᱟᱹᱣᱮᱫ ᱠᱷᱟᱱ ᱟᱢᱨᱮᱱ ᱜᱚᱲᱚᱢ ᱡᱟᱶᱟᱭ ᱛᱟᱹᱞᱤᱧ ᱵᱟᱱᱟ ᱦᱚᱲ ᱛᱮ ᱵᱟᱜᱟᱱ ᱨᱮ ᱫᱟᱨᱮ ᱞᱤᱧ ᱨᱚᱦᱚᱭ ᱠᱟᱛᱟᱢᱟ᱾ ᱫᱮᱞᱟ ᱡᱚᱢ ᱢᱮ ᱛᱷᱚ᱾ ᱢᱮᱱᱠᱷᱟᱱ ᱵᱟᱝ, ᱨᱩᱯᱟᱹᱭ ᱵᱟᱭ ᱡᱚᱢ ᱞᱮᱫᱟ᱾ ᱵᱚᱦᱚᱜ ᱨᱩᱠᱩ ᱠᱟᱛᱮ ᱟᱨᱦᱚᱸᱭ ᱜᱤᱛᱤᱡ ᱮᱱᱟ ᱯᱟᱨᱠᱚᱢ ᱨᱮ᱾ ᱢᱟᱭᱱᱚ ᱦᱚᱸ ᱵᱟᱹᱭ ᱵᱟᱹᱭ ᱛᱮᱭ ᱛᱟᱲᱟᱢ ᱠᱮᱫᱟ᱾ ᱱᱩᱭ ᱦᱟᱲᱟᱢᱟᱜ ᱡᱤᱫ ᱜᱮ ᱡᱩᱫᱟᱹ ᱛᱟᱭᱟ᱾ ᱢᱟᱨᱮ ᱦᱚᱲ ᱠᱟᱛᱷᱟ ᱜᱮ ᱵᱟᱝ ᱠᱚ ᱵᱩᱡᱟ᱾ ᱥᱟᱹᱨᱤᱜᱮ ᱨᱩᱯᱟᱹᱭ ᱠᱳᱱᱳ ᱠᱟᱛᱷᱟ ᱜᱮ ᱵᱟᱭ ᱵᱩᱡᱽ ᱮᱫᱟ᱾ ᱩᱱᱤᱭᱟᱜ ᱫᱚ ᱢᱤᱫ ᱠᱟᱛᱷᱟ, "ᱤᱧᱟᱹᱜ ᱵᱟᱜᱟᱱ ᱨᱮᱱᱟᱝ ᱫᱟᱨᱮ ᱠᱚ ᱵᱟᱹᱧ ᱢᱟᱜ ᱚᱪᱚ ᱟᱯᱮᱭᱟ᱾ ᱡᱩᱫᱤ ᱯᱮ ᱢᱟᱜᱟ, ᱛᱚᱵᱮ ᱪᱤᱨᱚᱠᱟᱞ ᱞᱮᱠᱟ ᱫᱟᱜ ᱫᱟᱠᱟᱧ ᱵᱟᱹᱜᱤ ᱩᱛᱟᱹᱨ ᱠᱮᱫᱟ᱾ ᱫᱟᱨᱮ ᱯᱮ ᱢᱟᱜᱟ ᱢᱟᱱᱮ ᱤᱧ ᱯᱮ ᱢᱟᱜ ᱜᱚᱡ ᱠᱤᱫᱤᱧᱟ᱾" ᱢᱟ ᱟᱫᱚ ᱪᱤᱠᱟᱹᱛᱮᱢ ᱵᱩᱡᱷᱟᱹᱣᱮᱭᱟ ᱦᱟᱲᱟᱢ ᱫᱚ? ᱵᱩᱡᱽ ᱢᱟ ᱡᱚᱛᱚ ᱜᱮᱵᱚᱱ ᱵᱩᱡᱽ ᱮᱫᱟ᱾ ᱵᱤᱨ ᱵᱩᱨᱩ ᱵᱚᱱ ᱢᱟᱜ ᱩᱡᱟᱹᱲᱮᱫ ᱛᱮ, ᱫᱟᱨᱮ ᱡᱷᱩᱲ ᱠᱚᱵᱚᱱ ᱢᱟᱜ ᱴᱟᱺᱰᱤᱭᱮᱫ ᱛᱮ, ᱫᱤᱥᱚᱢ ᱫᱩᱱᱤᱭᱟᱹ ᱨᱮ ᱞᱚᱞᱚ ᱥᱤᱛᱩᱝ ᱵᱟᱹᱲᱛᱤᱜ ᱠᱟᱱᱟ, ᱯᱚᱨᱤᱵᱮᱥ ᱯᱨᱚᱠᱤᱛᱤ ᱯᱟᱞᱴᱟᱜ ᱠᱟᱱᱟ᱾ ᱧᱮᱞᱚᱜ ᱠᱟᱱᱟ ᱫᱤᱱ ᱫᱤᱱ ᱛᱮ ᱞᱚᱞᱚ ᱮᱞᱟᱝ ᱵᱟᱹᱲᱛᱤ ᱨᱮᱜᱮ ᱢᱮᱱᱟᱜᱼᱟ᱾ ᱫᱟᱜ ᱫᱤᱱ ᱚᱱᱠᱟ ᱵᱟᱭ ᱫᱟᱜ ᱮᱫᱟ, ᱨᱟᱵᱟᱝ ᱫᱤᱱ ᱚᱱᱠᱟ ᱵᱟᱭ ᱨᱟᱵᱟᱝ ᱮᱫᱟ᱾ ᱦᱚᱲᱢᱚ ᱦᱟᱨᱛᱟ ᱨᱮ ᱨᱳᱜᱽ ᱵᱤᱜᱷᱤᱱ ᱵᱟᱹᱲᱛᱤᱜ ᱠᱟᱱᱟ᱾ ᱨᱟᱱ ᱢᱩᱨᱜᱟᱹᱱ ᱜᱟᱪᱷ ᱜᱟᱪᱷᱲᱟ ᱠᱚ ᱵᱟᱝ ᱧᱟᱯᱟᱢ ᱠᱟᱱᱟ᱾ ᱫᱮᱥᱤ ᱡᱚ ᱵᱤᱞᱤ ᱵᱟᱝ ᱧᱟᱢᱚᱜ ᱠᱟᱱᱟ᱾ ᱫᱷᱟᱹᱨᱛᱤ ᱨᱮ ᱦᱩᱰᱩᱨ ᱪᱮᱴᱮᱨ ᱠᱚ ᱵᱟᱹᱲᱛᱤᱜ ᱠᱟᱱᱟ᱾ ᱡᱚᱛᱚ ᱜᱮᱵᱚᱱ ᱵᱩᱡᱽ ᱮᱫᱟ᱾ ᱮᱱᱦᱚᱸ ᱟᱵᱚ ᱜᱮᱭᱟᱱ ᱯᱟᱹᱯᱤ ᱡᱚᱠᱷᱚᱱ ᱛᱚᱠᱷᱚᱱ ᱢᱚᱱᱮ ᱛᱚᱨᱟ ᱫᱟᱨᱮ ᱵᱚᱱ ᱢᱟᱜ ᱮᱫᱟ᱾ ᱫᱟᱨᱮ ᱨᱚᱦᱚᱭ ᱥᱮ ᱡᱚᱛᱚᱱ ᱦᱟᱨᱟ ᱨᱮᱱᱟᱝ ᱱᱟᱢ ᱪᱤᱱᱛᱟᱹ ᱜᱮ ᱵᱟᱹᱱᱩᱜᱼᱟ᱾ ᱢᱮᱱᱠᱷᱟᱱ ᱟᱹᱰᱤ ᱪᱤᱱᱛᱟᱹ ᱨᱮᱠᱚ ᱯᱟᱲᱟᱣ ᱮᱱᱟ ᱥᱚᱢᱟᱭ ᱛᱟᱠᱚ ᱫᱚ᱾ ᱵᱟᱝ, ᱨᱩᱯᱟᱹᱭ ᱦᱟᱲᱟᱢ ᱫᱚ ᱮᱠᱟᱞ ᱵᱟᱭ ᱞᱟᱣᱮᱨ ᱞᱮᱱᱟ᱾ ᱮᱠᱟᱞ ᱫᱟᱜ ᱫᱟᱠᱟᱭ ᱵᱟᱹᱜᱤ ᱩᱛᱟᱹᱨ ᱠᱮᱫᱟ᱾ ᱚᱠᱚᱭᱟᱜ ᱱᱮ ᱛᱮᱜᱮ ᱵᱟᱭ ᱡᱚᱢ ᱮᱫᱟ᱾ ᱢᱟᱥᱮ ᱵᱷᱟᱞᱟ, ᱱᱚᱣᱟ ᱥᱟᱹᱜᱩᱱ ᱠᱟᱹᱢᱤ ᱫᱚ ᱪᱤᱠᱟᱹᱛᱮ ᱯᱟᱨᱚᱢᱚᱜᱼᱟ? ᱱᱚᱝᱠᱟ ᱡᱚᱠᱷᱚᱱ ᱠᱚ ᱜᱩᱱᱤ ᱵᱷᱟᱹᱵᱤᱜ ᱠᱟᱱᱟ, ᱩᱱᱜᱮ ᱫᱟᱨᱮ ᱵᱮᱯᱟᱨᱤ ᱩᱱᱠᱩ ᱚᱲᱟᱜ ᱮ ᱧᱤᱨ ᱵᱚᱞᱚᱭᱮᱱᱟ᱾ ᱟᱨᱮ ᱢᱮᱱ ᱠᱮᱫᱟ, "ᱟᱸᱡᱚᱢ ᱯᱮ, ᱟᱸᱡᱚᱢ ᱯᱮ, ᱵᱟᱹᱯᱩ ᱦᱟᱲᱟᱢ ᱢᱟ ᱵᱟᱜᱟᱱ ᱨᱮᱭ ᱥᱮᱱᱥᱞᱮᱥ ᱠᱟᱛᱮᱫ ᱮ ᱧᱩᱨᱩ ᱟᱠᱟᱱᱟ᱾ ᱤᱧᱤᱧ ᱧᱮᱞ ᱠᱮᱫᱮᱭᱟ, ᱵᱟᱭ ᱨᱚᱲ ᱮᱫᱟ᱾ ᱪᱤᱠᱟᱭᱮᱱᱟᱭ, ᱪᱤᱠᱟᱭᱮᱱᱟᱭ, ᱫᱮᱞᱟ ᱵᱚᱱ ᱧᱮᱞ ᱞᱟᱭ ᱜᱮ," ᱢᱮᱱ ᱠᱟᱛᱮᱫ ᱥᱚᱢᱟᱭ ᱛᱟᱠᱚ ᱠᱚ ᱧᱤᱨ ᱪᱟᱞᱟᱣ ᱮᱱᱟ᱾ ᱧᱮᱞᱮ ᱠᱟᱱ ᱠᱚ ᱥᱟᱹᱨᱤᱜᱮᱭ ᱧᱩᱨᱩ ᱟᱠᱟᱱᱟ ᱚᱛ ᱨᱮ᱾ ᱥᱟᱶ ᱥᱟᱶ ᱛᱮᱜᱮ ᱜᱟᱹᱰᱤ ᱟᱹᱜᱩ ᱠᱟᱛᱮᱫ ᱦᱟᱥᱯᱟᱛᱟᱞ ᱛᱮᱠᱚ ᱤᱫᱤ ᱠᱮᱫᱮᱭᱟ᱾ ᱡᱚᱛᱚ ᱦᱚᱲᱟᱜ ᱢᱚᱱᱮ ᱨᱮ ᱵᱚᱛᱚᱨ, ᱦᱟᱲᱟᱢᱮ ᱵᱟᱧᱪᱟᱣ ᱨᱩᱣᱟᱹᱲᱚᱜᱼᱟ ᱛᱚ? ᱥᱟᱹᱜᱩᱱ ᱠᱟᱹᱢᱤ ᱞᱟᱦᱟ ᱨᱮᱜᱮ ᱵᱟᱹᱲᱤᱡ ᱦᱩᱭ ᱮᱱᱟ᱾ ᱢᱟᱭᱱᱚ ᱦᱚᱸ ᱫᱚᱢᱮ ᱫᱩᱠ ᱮ ᱵᱩᱡᱽ ᱠᱮᱫᱟ᱾ ᱟᱭᱟᱜ ᱫᱩᱠ ᱠᱟᱛᱷᱟ ᱟᱨ ᱟᱭᱤᱡ ᱜᱚᱲᱚᱢ ᱦᱟᱲᱟᱢᱟᱜ ᱥᱟᱱᱟᱢ ᱠᱟᱛᱷᱟ ᱱᱟᱣᱟ ᱡᱟᱶᱟᱭ ᱯᱷᱳᱱ ᱠᱟᱛᱮ ᱮ ᱞᱟᱹᱭ ᱟᱫᱮᱭᱟ᱾ ᱱᱚᱛᱮ ᱦᱟᱥᱯᱟᱛᱟᱞ ᱨᱮ ᱯᱮᱭᱟ ᱯᱩᱱᱭᱟ ᱥᱮᱞᱟᱭᱤᱱ ᱴᱟᱱᱟᱣ ᱛᱟᱭᱱᱚᱢ ᱜᱮ ᱨᱩᱯᱟᱹᱭ ᱦᱟᱲᱟᱢᱟᱜ ᱜᱮᱭᱟᱱ ᱨᱩᱣᱟᱹᱲ ᱮᱱ ᱛᱟᱭᱟ᱾ ᱰᱟᱠᱛᱟᱨ ᱮ ᱢᱮᱱ ᱠᱮᱫᱟ, ᱵᱟᱭ ᱪᱮᱠᱟᱜᱼᱟ᱾ ᱫᱤᱱ ᱠᱚᱭᱮᱠ ᱵᱟᱭ ᱡᱚᱢ ᱟᱠᱟᱫ ᱛᱮ ᱱᱚᱝᱠᱟ ᱦᱩᱭ ᱞᱮᱱ ᱛᱟᱭᱟ᱾ ᱜᱟᱯᱟ ᱚᱲᱟᱜ ᱛᱮᱯᱮ ᱤᱫᱤ ᱫᱟᱲᱮᱭᱟᱭᱟ᱾ ᱨᱩᱯᱟᱹᱭ ᱦᱟᱲᱟᱢᱟᱜ ᱜᱮᱭᱟᱱ ᱨᱩᱣᱟᱹᱲ ᱛᱟᱭᱱᱚᱢ ᱢᱚᱪᱟᱛᱮ ᱵᱟᱰᱟᱜ ᱵᱩᱰᱩᱜ ᱵᱟᱠᱷᱮᱲ ᱮ ᱫᱷᱩᱨᱟᱹᱣ ᱮᱱᱟ, "ᱵᱟᱝ, ᱫᱟᱨᱮ ᱫᱚ ᱵᱟᱹᱧ ᱢᱟᱜ ᱚᱪᱚ ᱟᱯᱮᱭᱟ, ᱵᱟᱹᱧ ᱢᱟᱜ ᱚᱪᱚ ᱟᱯᱮᱭᱟ᱾" ᱦᱟᱥᱯᱟᱛᱟᱞ ᱨᱮ ᱩᱱᱤ ᱥᱟᱢᱟᱝ ᱨᱮ ᱫᱩᱲᱩᱵ ᱢᱟᱭᱱᱚᱭ ᱢᱮᱱ ᱠᱮᱫᱟ, "ᱜᱚᱲᱚᱢ, ᱟᱢᱟᱜ ᱫᱟᱨᱮ ᱫᱚ ᱵᱟᱝᱞᱮ ᱢᱟᱜᱽ ᱛᱟᱢᱟ᱾ ᱱᱮ, ᱟᱝᱜᱩᱨᱤᱧ ᱟᱹᱜᱩ ᱟᱠᱟᱫ ᱢᱮᱭᱟ, ᱡᱚᱢ ᱢᱮ᱾" ᱨᱩᱯᱟᱹᱭ, "ᱚᱠᱟᱨᱮ ᱢᱤᱱᱟᱹᱧᱟ?" ᱢᱟᱭᱱᱚ, "ᱦᱟᱥᱯᱟᱛᱟᱞ ᱨᱮ᱾ ᱨᱮᱸᱜᱮᱡ ᱛᱮᱢ ᱚᱡᱽᱜᱟᱱ ᱞᱮᱱᱟ᱾ ᱩᱥᱟᱹᱨᱟ ᱞᱮ ᱟᱹᱜᱩ ᱠᱮᱫ ᱢᱮᱛᱮ ᱵᱟᱧᱪᱟᱣ ᱨᱩᱣᱟᱹᱲ ᱮᱱᱟᱢ᱾ ᱜᱚᱲᱚᱢ, ᱱᱩᱜᱼᱩᱭ ᱧᱮᱞᱮ ᱢᱮ, ᱚᱠᱚᱭᱮ ᱦᱮᱡ ᱟᱠᱟᱱᱟ?" ᱨᱩᱯᱟᱹᱭ, "ᱚᱠᱚᱭ ᱠᱟᱱᱟᱭ?" ᱢᱟᱭᱱᱚ, "ᱟᱢᱨᱮᱱ ᱜᱚᱲᱚᱢ ᱡᱟᱢᱟᱭ᱾" ᱨᱩᱯᱟᱹᱭ, "ᱜᱚᱲᱚᱢ ᱡᱟᱢᱟᱭ?" ᱜᱚᱲᱚᱢ ᱡᱟᱢᱟᱭ, "ᱵᱟᱝ, ᱵᱟᱝ, ᱜᱚᱲᱚᱢ, ᱵᱮᱰ ᱠᱷᱚᱱ ᱫᱚ ᱟᱞᱚᱢ ᱵᱮᱨᱮᱫᱼᱟ᱾ ᱛᱤᱨᱮ ᱥᱮᱞᱟᱭᱤᱱ ᱞᱟᱜᱟᱣ ᱢᱮᱱᱟᱜ ᱛᱟᱢᱟ᱾ ᱤᱧ ᱦᱚᱸ ᱫᱟᱨᱮ ᱵᱟᱜᱟᱱ ᱠᱚ ᱟᱹᱰᱤᱧ ᱠᱩᱥᱤᱭᱟᱜᱼᱟ᱾ ᱠᱟᱛᱷᱟᱢ ᱠᱟᱱᱟᱞᱮ, ᱫᱟᱨᱮ ᱠᱚᱫᱚ ᱵᱟᱝᱞᱮ ᱢᱟᱜᱽ ᱛᱟᱢᱟ᱾ ᱟᱫᱚ ᱡᱚᱢ ᱢᱮ, ᱟᱞᱚᱢ ᱩᱥᱟᱹᱫᱚᱜᱼᱟ᱾ ᱤᱧ ᱤᱧᱨᱮᱱ ᱦᱚᱧᱦᱟᱨᱤᱧ ᱦᱟᱱᱦᱟᱨᱤᱧ ᱛᱟᱹᱠᱤᱱᱤᱧ ᱢᱮᱱ ᱟᱠᱟᱫ ᱠᱤᱱᱟᱹ, ᱵᱟᱯᱞᱟ ᱨᱮ ᱟᱯᱮᱨᱮᱱ ᱦᱚᱯᱚᱱ ᱮᱨᱟ ᱞᱟᱹᱜᱤᱫ ᱴᱤᱵᱷᱤ, ᱯᱷᱨᱤᱡᱽ, ᱟᱞᱢᱟᱨᱤ, ᱰᱨᱮᱥᱤᱝ ᱴᱮᱵᱤᱞ, ᱣᱟᱥᱤᱝ ᱢᱮᱥᱤᱱ ᱪᱮᱫ ᱜᱮ ᱟᱞᱚᱯᱮ ᱮᱢᱟ᱾ ᱤᱧᱨᱮᱱ ᱵᱟᱹᱦᱩ ᱫᱚ ᱤᱧ ᱞᱮᱠᱟᱛᱤᱧ ᱫᱚᱦᱚᱭᱮᱭᱟ᱾ ᱩᱱᱤᱭᱟᱜ ᱞᱟᱹᱠᱛᱤᱭᱟᱱᱟᱜ ᱫᱚ ᱤᱧᱤᱧ ᱢᱮᱴᱟᱣᱟ᱾ ᱟᱨ ᱡᱩᱫᱤ ᱡᱟᱦᱟᱱᱟᱜ ᱯᱮ ᱤᱢᱟᱹᱧ, ᱛᱚᱵᱮ ᱚᱱᱟ ᱠᱚᱜᱮᱧ ᱤᱫᱤᱭᱟ, ᱵᱟᱹᱦᱩ ᱫᱚ ᱵᱟᱹᱧ ᱤᱫᱤᱭᱮᱭᱟ᱾" ᱨᱩᱯᱟᱹᱭ, "ᱥᱟᱵᱟᱥ ᱜᱚᱲᱚᱢ ᱡᱟᱢᱟᱭ, ᱥᱟᱵᱟᱥ, ᱵᱟᱧᱪᱟᱣ ᱠᱤᱫᱤᱧᱟᱢ᱾" ᱜᱚᱲᱚᱢ ᱡᱟᱢᱟᱭ, "ᱠᱟᱛᱷᱟᱣᱟᱢ ᱠᱟᱹᱱᱟᱹᱧ, ᱟᱢᱨᱮᱱ ᱜᱚᱲᱚᱢ ᱠᱩᱲᱤ ᱠᱩᱥᱤ ᱨᱟᱹᱥᱠᱟᱹ ᱨᱮᱧ ᱫᱚᱦᱚᱭᱮᱭᱟ᱾" ᱨᱩᱯᱟᱹᱭ, "ᱟᱭᱢᱟ ᱥᱟᱨᱦᱟᱣ ᱜᱚᱲᱚᱢ ᱡᱟᱢᱟᱭ, ᱟᱢᱜᱮ ᱥᱟᱱᱛᱟᱲᱟᱜ ᱨᱟᱹᱭᱨᱤᱛ ᱟᱹᱨᱤᱪᱟᱹᱞᱤᱢ ᱡᱤᱭᱟᱹᱲ ᱫᱚᱦᱚ ᱠᱮᱫᱟ᱾ ᱤᱧ ᱟᱹᱰᱤᱧ ᱠᱩᱥᱤᱣᱟᱠᱟᱱᱟ᱾ ᱫᱮᱱ ᱜᱚᱲᱚᱢ, ᱫᱮᱱ, ᱪᱮᱫ ᱵᱮᱱ ᱟᱹᱜᱩ ᱟᱠᱟᱫᱟ, ᱡᱚᱢᱟᱹᱧ᱾" ᱢᱟᱭᱱᱚ, "ᱢᱟ ᱪᱟᱦᱟᱵ ᱢᱮ ᱜᱚᱲᱚᱢ, ᱟᱺᱜᱩᱨᱤᱧ ᱟᱡᱚᱢᱟᱢᱟ᱾" ᱩᱱ ᱠᱷᱚᱱ ᱨᱩᱯᱟᱹᱭ ᱦᱟᱲᱟᱢ ᱡᱚᱢᱮ ᱮᱦᱚᱵ ᱠᱮᱫᱟ᱾ ᱚᱲᱟᱜ ᱛᱮᱠᱚ ᱤᱫᱤ ᱠᱮᱫᱮᱭᱟ᱾ ᱵᱟᱯᱞᱟ ᱦᱚᱸ ᱢᱚᱡᱽ ᱛᱮᱜᱮ ᱯᱟᱨᱚᱢᱮᱱᱟ᱾ ᱰᱤᱡᱮ ᱵᱚᱠᱥ ᱨᱮᱱᱟᱝ ᱟᱣᱟᱡᱽ ᱵᱚᱫᱚᱞ ᱛᱮ ᱛᱩᱢᱫᱟᱹᱜ ᱴᱟᱢᱟᱠ ᱟᱨ ᱥᱮᱨᱮᱧ ᱛᱮ ᱟᱸᱫᱳᱲᱮᱱᱟ ᱵᱟᱯᱞᱟ ᱚᱲᱟᱜ᱾ ᱫᱟᱨᱮ, ᱱᱚᱣᱟ ᱠᱟᱹᱦᱱᱤ ᱯᱮ ᱟᱸᱡᱚᱢ ᱠᱮᱫᱟ᱾ ᱚᱞ ᱟᱨ ᱯᱟᱲᱦᱟᱣ ᱠᱟᱛᱮ ᱟᱸᱡᱚᱢᱟᱫ ᱵᱚᱱᱟᱭ ᱫᱟᱥᱚᱨᱚᱛᱷᱤ ᱢᱟᱹᱡᱷᱤ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱫᱷᱚᱨᱚᱢᱫᱟ ᱥᱚᱨᱮᱱᱟ ᱥᱟᱶᱛᱮᱱ ᱠᱚᱣᱟᱜ ᱥᱮᱨᱮᱧ, ᱥᱚᱱᱟᱛᱚᱱ ᱢᱟᱱᱰᱤ, ᱥᱚᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱯᱷᱩᱴᱵᱚᱞ ᱨᱮᱯᱷᱟᱨᱤ ᱚᱡᱚᱭ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱵᱤᱱᱚᱭ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾